ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱵᱩᱨᱩᱞᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱡᱷᱟᱲᱜᱨᱟᱢ ᱨᱮᱱᱟᱜ ᱜᱨᱤᱱ ᱥᱴᱮᱥᱚᱱ ᱨᱮᱱᱟᱜ ᱟᱱᱟᱴ ᱥᱚᱞᱦᱮ ᱨᱮ ᱞᱟᱦᱟ ᱦᱮᱡ ᱮᱱᱟᱭ ᱡᱷᱟᱲᱜᱨᱟᱢ ᱨᱮᱱ ᱮᱢᱯᱤ ᱠᱩᱱᱟᱞ ᱦᱮᱢᱵᱨᱚᱢ᱾ ᱥᱟᱦᱤᱛᱭᱚ ᱮᱠᱟᱰᱮᱢᱤ ᱠᱷᱚᱱ ᱡᱩᱣᱟᱹᱱ ᱚᱱᱚᱞᱤᱭᱟᱹ ᱥᱤᱨᱯᱟᱹ ᱫᱚᱭ ᱦᱟᱢᱮᱴ ᱠᱮᱫᱟ ᱵᱟᱸᱠᱩᱲᱟ ᱡᱮᱞᱟ ᱨᱮᱱ ᱡᱩᱣᱟᱹᱱ ᱚᱱᱚᱞᱤᱭᱟᱹ ᱚᱧᱡᱚᱞᱤ ᱠᱤᱥᱠᱩ᱾ ᱪᱷᱚᱛᱨᱤᱥᱜᱚᱲ ᱨᱮ ᱟᱹᱫᱤᱵᱟᱹᱥᱤ ᱠᱚ ᱪᱮᱛᱟᱱ ᱟᱹᱰᱤ ᱵᱟᱹᱲᱤᱡ ᱵᱷᱟᱵᱽᱛᱮ ᱜᱚᱡ ᱜᱷᱚᱴᱚᱱᱟ ᱵᱤᱨᱩᱫᱽ ᱨᱮ ᱯᱚᱱᱚᱛ ᱡᱟᱠᱟᱛ ᱯᱨᱚᱛᱤᱵᱟᱫ ᱟᱨ ᱵᱤᱠᱠᱷᱳᱵᱷ ᱢᱤᱪᱷᱤᱞ ᱠᱚ ᱥᱚᱫᱚᱨ ᱠᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱥᱟᱱᱛᱟᱲ ᱦᱩᱞᱜᱟᱹᱨᱤᱭᱟᱹ ᱠᱚᱣᱟᱜ ᱫᱟᱲᱮ ᱴᱷᱟᱶ ᱚᱱᱦᱮᱲᱟ ᱚᱨᱡᱟ ᱥᱟᱦᱟᱭ ᱨᱮ ᱞᱟᱦᱟᱭ ᱮᱱᱟ ᱠᱚ ᱦᱩᱞᱜᱟᱹᱨᱤᱭᱟᱹ ᱯᱚᱯᱚᱝᱲᱟ ᱠᱚ᱾ ᱥᱮᱨᱮᱧ ᱠᱟᱹᱨᱤᱜᱚᱞ ᱞᱟᱝᱛᱤᱛᱤ ᱠᱤᱥᱠᱩᱣᱟᱜ ᱜᱤᱫᱽᱨᱟᱹ ᱵᱤᱫᱟᱹᱞ ᱟᱨ ᱦᱟᱯᱮᱱ ᱩᱭᱦᱟᱹᱨ ᱵᱷᱟᱵᱽᱱᱟ ᱠᱟᱛᱷᱟ᱾ 17 ᱚᱠᱴᱳᱵᱚᱨ ᱨᱚᱵᱤᱵᱟᱨ ᱡᱷᱟᱲᱜᱨᱟᱢ ᱡᱮᱞᱟ ᱨᱮᱱᱟᱜ ᱜᱤᱫᱽᱱᱤ ᱨᱮᱞ ᱥᱴᱮᱥᱚᱱ ᱨᱮᱱᱟᱜ ᱯᱩᱨᱵᱚ ᱠᱮᱵᱤᱱᱮᱨ ᱥᱟᱢᱱᱟ ᱨᱮ ᱡᱟᱦᱟᱸ ᱨᱮᱞ ᱜᱮᱴ ᱛᱟᱦᱮᱸ ᱠᱟᱱᱟ, ᱚᱱᱟ ᱫᱚ ᱨᱮᱞ ᱨᱮᱱᱟᱜ ᱛᱷᱟᱨᱰ ᱞᱟᱭᱤᱱ ᱵᱟᱹᱭᱥᱟᱹᱣ ᱞᱟᱹᱜᱤᱫ ᱨᱮᱞ ᱠᱚᱨᱛᱨᱤᱯᱚᱠᱠᱷᱚ ᱨᱮᱞ ᱜᱮᱴ ᱠᱚ ᱛᱩᱞᱟᱹᱣ ᱟᱠᱟᱫᱟ᱾ ᱟᱨ ᱚᱱᱟ ᱠᱷᱟᱹᱛᱤᱨ ᱜᱤᱫᱽᱱᱤ ᱥᱴᱮᱥᱚᱱ ᱡᱟᱯᱟᱜ ᱟᱹᱫᱤᱵᱟᱹᱥᱤ ᱥᱟᱱᱛᱟᱲ ᱯᱟᱲᱟ ᱨᱮᱱ ᱦᱚᱲ ᱥᱟᱶ ᱮᱞᱟᱠᱟ ᱨᱮᱱ ᱪᱟᱹᱥᱤᱵᱟᱹᱥᱤ ᱦᱚᱲ ᱠᱚ ᱨᱮᱞ ᱞᱟᱭᱤᱱ ᱯᱟᱨᱚᱢᱚᱜ ᱚᱠᱛᱚ ᱟᱱᱟᱴ ᱨᱮᱠᱚ ᱯᱟᱲᱟᱜ ᱠᱟᱱᱟ᱾ ᱱᱚᱣᱟ ᱞᱟᱦᱟ ᱟᱹᱰᱤ ᱫᱷᱟᱣ ᱨᱮᱞ ᱥᱚᱨᱠᱟᱨ ᱴᱷᱮᱱ ᱱᱚᱣᱟ ᱤᱫᱤ ᱠᱟᱛᱮ ᱜᱤᱫᱽᱱᱤ ᱟᱹᱫᱤᱵᱟᱹᱥᱤ ᱯᱟᱲᱟ ᱨᱮᱱ ᱦᱚᱲ ᱥᱟᱶ ᱮᱞᱟᱠᱟ ᱨᱮᱱ ᱟᱹᱫᱤᱵᱟᱹᱥᱤ ᱪᱟᱹᱥᱤ ᱦᱚᱲ ᱠᱚ 25 ᱥᱮᱯᱴᱮᱢᱵᱚᱨ 2021 ᱢᱟᱹᱦᱤᱛ ᱦᱤᱞᱚᱜ ᱜᱤᱫᱽᱱᱤ ᱨᱮᱞ ᱥᱴᱮᱥᱚᱱ ᱨᱮ ᱨᱮᱞ ᱨᱚᱠᱚ ᱠᱚᱨᱢᱚᱥᱩᱪᱤ ᱦᱩᱭ ᱞᱮᱱᱟ᱾ ᱚᱱᱟ ᱛᱟᱭᱱᱚᱢ 10 ᱚᱠᱴᱳᱵᱚᱨ 2021 ᱢᱟᱹᱦᱤᱛ ᱨᱮᱞ ᱯᱨᱚᱥᱟᱥᱚᱱ ᱛᱚᱨᱚᱯ ᱠᱷᱚᱱ ᱜᱷᱚᱴᱚᱱᱟᱥᱛᱷᱚᱞ ᱯᱚᱨᱤᱫᱚᱨᱥᱚᱱ ᱟᱠᱟᱫᱟ ᱠᱚ ᱨᱮᱞ ᱨᱮᱱ ᱯᱨᱚᱥᱟᱥᱚᱱᱤᱠ ᱟᱫᱷᱤᱠᱟᱨᱤᱠ ᱠᱚ᱾ ᱡᱷᱟᱲᱜᱨᱟᱢ ᱞᱳᱠᱥᱚᱵᱷᱟ ᱠᱮᱱᱫᱨᱚ ᱨᱮᱱ ᱥᱟᱝᱥᱚᱫ ᱠᱩᱱᱟᱨ ᱦᱮᱢᱵᱨᱚᱢ ᱮᱞᱟᱠᱟ ᱨᱮᱱ ᱦᱚᱲ ᱠᱚᱣᱟᱜ ᱟᱱᱟᱴ ᱥᱚᱞᱦᱮ ᱞᱟᱹᱜᱤᱫ ᱞᱟᱦᱟ ᱦᱮᱡ ᱮᱱᱟᱭ᱾ ᱩᱱᱤ ᱫᱚ ᱜᱷᱚᱴᱚᱱᱟᱥᱛᱷᱚᱞ ᱯᱚᱨᱤᱫᱚᱨᱥᱚᱱ ᱠᱮᱫᱟᱭ᱾ ᱜᱤᱫᱽᱱᱤ ᱥᱴᱮᱥᱚᱱ ᱢᱟᱥᱴᱟᱨ ᱥᱟᱶ ᱠᱟᱛᱷᱟᱭ ᱨᱚᱯᱚᱲ ᱟᱠᱟᱱᱟ᱾ ᱨᱮᱞ ᱨᱮᱱ ᱠᱷᱚᱲᱚᱜᱽᱯᱩᱨ ᱰᱤᱵᱷᱤᱥᱚᱱ ᱨᱮᱱ ᱰᱤᱟᱨᱮᱢ ᱥᱟᱶ ᱩᱱᱤ ᱱᱚᱣᱟ ᱥᱟᱛᱟᱢ ᱟᱛᱮ ᱠᱟᱛᱷᱟᱭ ᱨᱚᱯᱚᱲ ᱟᱠᱟᱱᱟ᱾ ᱥᱟᱝᱥᱚᱫ ᱠᱩᱱᱟᱨ ᱦᱮᱢᱵᱨᱚᱢ ᱜᱷᱚᱴᱚᱱᱟᱥᱛᱷᱚᱞ ᱦᱤᱨᱤ ᱛᱟᱭᱚᱢ ᱵᱟᱰᱟᱭ ᱦᱚᱪᱚ ᱟᱠᱟᱫᱟᱭ, ᱟᱱᱰᱟᱨᱯᱟᱥ ᱫᱚ ᱮᱠᱟᱞ ᱜᱮ ᱞᱟᱹᱠᱛᱤ ᱢᱮᱱᱟᱜᱼᱟ ᱚᱱᱟ ᱮᱞᱟᱠᱟ ᱨᱮᱱ ᱦᱚᱲ ᱦᱚᱯᱚᱱᱟᱜ᱾ ᱩᱱᱤ ᱫᱚ ᱜᱤᱫᱽᱱᱤ ᱟᱹᱫᱤᱵᱟᱹᱥᱤ ᱯᱟᱲᱟ ᱢᱮᱱᱮᱫ ᱪᱟᱹᱥᱤ ᱠᱚ ᱟᱥᱥᱟᱥ ᱮᱢ ᱟᱠᱟᱫ ᱠᱚᱣᱟᱭ ᱞᱚᱜᱚᱱ ᱱᱚᱣᱟ ᱤᱫᱤ ᱠᱟᱛᱮ ᱟᱹᱰᱤ ᱞᱚᱜᱚᱱ ᱵᱮᱵᱚᱥᱛᱷᱟ ᱦᱟᱛᱟᱣᱚᱜᱼᱟ᱾ ᱜᱤᱫᱽᱱᱤ ᱮᱞᱟᱠᱟᱵᱟᱥᱤ ᱠᱚᱣᱟᱜ ᱟᱹᱰᱤ ᱫᱤᱱ ᱨᱮᱱᱟᱜ ᱫᱟᱹᱵᱤ ᱛᱟᱦᱮᱸ ᱠᱟᱱᱟ ᱥᱟᱸᱛᱨᱟᱜᱟᱪᱷᱤ ᱡᱷᱟᱲᱜᱨᱟᱢ ᱞᱳᱠᱟᱞ ᱴᱨᱮᱱ ᱜᱤᱫᱽᱱᱤ ᱥᱴᱮᱥᱚᱱ ᱫᱷᱟᱹᱵᱤᱡ ᱞᱟᱦᱟᱜ ᱢᱟ, ᱴᱟᱴᱟ ᱪᱟᱠᱩᱞᱤᱭᱟ ᱞᱳᱠᱟᱞ ᱴᱨᱮᱱ ᱜᱤᱫᱽᱱᱤ ᱥᱴᱮᱥᱚᱱ ᱨᱮ ᱡᱟᱛᱮ ᱛᱤᱸᱜᱩᱱ ᱢᱟ᱾ ᱱᱚᱣᱟ ᱤᱫᱤ ᱠᱟᱛᱮ ᱮᱞᱟᱠᱟᱵᱟᱥᱤ ᱟᱥᱥᱟᱥ ᱮ ᱮᱢ ᱟᱠᱟᱫ ᱠᱚᱣᱟᱭ᱾ ᱴᱨᱮᱱ ᱛᱤᱸᱜᱩ ᱤᱫᱤ ᱠᱟᱛᱮ ᱟᱹᱰᱤ ᱞᱚᱜᱚᱱ ᱵᱮᱵᱚᱥᱛᱷᱟ ᱦᱟᱛᱟᱣ ᱮᱫᱟ᱾ ᱡᱷᱟᱲᱜᱨᱟᱢ ᱨᱮᱱᱟᱜ ᱜᱤᱫᱽᱱᱤ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ না, আমরা যেটা চাইছি না, সেটা ডিএম সাহেব বড় আন্ডারপাস হবে। এই লাইনটা প্যাসেজ নিচে যেমন কালভার্ট জল সে কিছু তো আছে, আগে ছিল, যাই হোক, ওর থেকে আরেকটু বড়। গরু গাড়ি করে যাওয়া আসা করে, একটা ট্রাক্টর যাওয়া আসা করবে, পথ নিয়ে যাওয়ার জন্য। ᱦᱟᱱᱟ ᱞᱟᱭᱤᱱ ᱜᱤᱫᱽᱨᱟᱹ ᱠᱚ ᱪᱮᱫ? ᱡᱚᱛᱚ ᱠᱚᱲᱟ ᱯᱮ ᱦᱮᱡ ᱮᱱᱟ, ᱦᱟᱸᱰᱮ ᱪᱮᱭᱟᱨ ᱯᱮ ᱟᱴᱮᱫ ᱠᱟᱫᱟ? ᱱᱚᱣᱟ ᱡᱚᱛᱚ ᱨᱮᱰᱤ ᱜᱮᱭᱟ, ᱚᱱᱟ ᱠᱚᱫᱚ ᱡᱚᱛᱚ ᱴᱷᱤᱠ ᱜᱮᱭᱟ᱾ ᱟᱨ ᱜᱤᱫᱽᱨᱟᱹ ᱧᱮᱞ ᱠᱚᱣᱟ ᱯᱮ᱾ ᱯᱷᱟᱭᱱᱮᱞ যত করলে এটা হবে। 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 ᱱᱚᱣᱟ ᱮᱨᱤᱭᱟ ᱨᱮᱱ ᱥᱟᱱᱟᱢ ᱦᱚᱲᱟᱜ ᱜᱮ ᱞᱟᱹᱭ ᱞᱮᱠᱷᱟᱱ, ᱨᱮᱸᱜᱮᱡ ᱱᱟᱪᱟᱨ ᱦᱚᱲ ᱠᱷᱚᱱᱟᱜ ᱥᱟᱱᱟᱢ ᱞᱮᱠᱟᱱ ᱦᱚᱲ ᱠᱚᱣᱟᱜ ᱜᱮ ᱵᱩᱜᱤ ᱵᱟᱹᱲᱤᱡ ᱠᱟᱛᱷᱟ ᱫᱚᱧ ᱵᱟᱲᱟᱭᱟ ᱵᱷᱟᱜᱮ ᱴᱷᱤᱠ ᱜᱮ᱾ ᱟᱫᱚ ᱯᱟᱹᱦᱤᱞ ᱫᱚ ᱟᱹᱰᱤ ᱞᱮᱠᱟᱛᱮ ᱦᱟᱱᱟ ᱱᱟᱣᱟ ᱥᱟᱶᱛᱟ ᱥᱟᱞᱟᱜ ᱡᱚᱲᱤᱛᱚᱧ ᱛᱟᱦᱮᱸ ᱞᱮᱱᱟ, ᱱᱤᱛ ᱦᱚᱸ ᱢᱤᱱᱟᱹᱧ ᱜᱮᱭᱟ ᱢᱤᱱᱟᱹᱧ ᱫᱚ᱾ ᱢᱮᱱᱠᱷᱟᱱ ᱯᱟᱹᱦᱤᱞ ᱫᱚ ᱟᱯᱱᱟᱨᱟᱜ ᱩᱱᱟᱹᱜ ᱫᱟᱲᱮ ᱵᱟᱝ ᱛᱟᱦᱮᱸ ᱞᱮᱱᱟ᱾ ᱟᱫᱚ ᱡᱟᱭᱦᱳᱠ, ᱱᱤᱛᱚᱜ ᱫᱤᱥᱚᱢ ᱦᱚᱲᱟᱜ ᱟᱥᱤᱥ ᱛᱮ, ᱫᱟᱭᱟ ᱫᱩᱞᱟᱹᱲ ᱛᱮ ᱢᱤᱫᱴᱟᱝ ᱫᱟᱲᱮ ᱫᱚ ᱧᱟᱢ ᱟᱠᱟᱱᱟ᱾ ᱟᱨ ᱚᱱᱟ ᱫᱟᱲᱮ ᱛᱟᱞᱟ ᱛᱮᱜᱮ ᱤᱧᱟᱹᱜ ᱮᱨᱤᱭᱟ ᱨᱮ, ᱢᱟᱱᱮ ᱡᱷᱟᱲᱜᱨᱟᱢ ᱞᱳᱠᱥᱚᱵᱷᱟ ᱠᱮᱱᱫᱨᱚ ᱨᱮ ᱡᱟᱦᱟᱸ ᱛᱤᱱᱟᱹᱜ ᱜᱮ ᱠᱟᱹᱢᱤᱧ ᱫᱟᱲᱮᱭᱟᱜᱼᱟ, ᱠᱩᱨᱩᱢᱩᱴᱩᱭᱮᱫᱟᱹᱧ᱾ ᱡᱮᱦᱮᱛᱩ ᱤᱧᱦᱚᱸ ᱱᱚᱣᱟ ᱟᱹᱫᱤᱵᱟᱹᱥᱤ ᱮᱨᱤᱭᱟ ᱨᱤᱱᱤᱡ ᱠᱟᱹᱱᱟᱹᱧ, ᱱᱚᱣᱟ ᱡᱚᱝᱜᱚᱞ ᱢᱚᱦᱚᱞ ᱮᱨᱤᱭᱟ ᱨᱤᱱᱤᱡ ᱠᱟᱱᱟ᱾ ᱱᱚᱣᱟ ᱡᱚᱝᱜᱚᱞ ᱢᱚᱦᱚᱞ ᱫᱚ ᱟᱹᱰᱤ ᱥᱮᱫ ᱛᱮ ᱟᱹᱰᱤ ᱞᱮᱠᱟᱛᱮ ᱟᱵᱚ ᱵᱚᱱ ᱪᱷᱩᱰᱟᱹᱨ ᱟᱠᱟᱱᱟ ᱮᱵᱚᱝ ᱱᱤᱛᱚᱜ ᱦᱚᱸᱵᱚᱱ ᱪᱷᱩᱰᱟᱹᱨᱚᱜ ᱠᱟᱱ ᱜᱮᱭᱟ᱾ ᱟᱹᱰᱤ ᱟᱢᱫᱟ ᱱᱤᱛᱚᱜ ᱫᱚ ᱥᱟᱶᱛᱟ ᱥᱩᱥᱟᱹᱨᱤᱭᱟᱹ ᱠᱚ ᱢᱮᱱᱟᱜ ᱠᱚᱣᱟ, ᱯᱟᱨᱜᱟᱱᱟ ᱵᱟᱵᱟ ᱠᱚ ᱢᱮᱱᱟᱜ ᱠᱚᱣᱟ, ᱠᱟᱹᱢᱤᱭᱮᱫ ᱨᱮᱦᱚᱸ ᱠᱚ ᱚᱠᱟ ᱠᱚ ᱠᱟᱹᱢᱤ ᱞᱟᱹᱠᱛᱤ ᱠᱟᱱᱟ, ᱚᱱᱟ ᱫᱚ ᱚᱸᱰᱮ ᱫᱷᱟᱹᱵᱤᱡ ᱫᱚ ᱡᱟᱹᱱᱤᱡ ᱵᱟᱵᱚᱱ ᱥᱮᱴᱮᱨ ᱫᱟᱲᱮᱭᱟᱜ ᱠᱟᱱᱟ᱾ ᱟᱛᱳ ᱨᱮᱜᱮ ᱟᱵᱚᱣᱟᱜ ᱚᱠᱟ ᱞᱟᱲᱟᱣᱱᱟ, ᱟᱛᱳ ᱫᱤᱥᱚᱢ ᱨᱮᱜᱮ ᱚᱱᱟ ᱫᱚ ᱛᱷᱟᱠᱮᱫ ᱨᱮ ᱛᱟᱦᱮᱱ ᱠᱟᱱᱟ᱾ ᱟᱨ ᱵᱟᱝᱠᱷᱟᱱ ᱫᱚ ᱨᱟᱡᱽᱡᱚ ᱥᱚᱨᱠᱟᱨ ᱦᱚᱸ ᱡᱮᱢᱚᱱ ᱟᱵᱚᱭᱤᱡ ᱠᱟᱱᱟᱭ, ᱠᱮᱱᱫᱨᱚ ᱥᱚᱨᱠᱟᱨ ᱦᱚᱸ ᱟᱵᱚᱭᱤᱡ ᱠᱟᱱᱟᱭ᱾ ᱟᱵᱚ ᱫᱚ ᱥᱟᱫᱷᱟᱨᱚᱱ ᱦᱚᱲ ᱠᱟᱱᱟ ᱵᱚᱱ, ᱪᱟᱹᱥᱤᱵᱟᱹᱥᱤ ᱞᱟᱹᱭ ᱢᱮ, ᱨᱮᱸᱜᱮᱡ ᱱᱟᱪᱟᱨ ᱦᱚᱲ ᱞᱟᱹᱭ ᱢᱮ, ᱠᱟᱹᱢᱤ ᱠᱟᱹᱥᱱᱤ ᱦᱚᱲ ᱞᱟᱹᱭ ᱢᱮ, ᱥᱟᱱᱟᱢ ᱠᱚᱜᱮ ᱛᱚ ᱟᱵᱚᱨᱮᱱ ᱨᱟᱡᱽᱡᱚ ᱥᱚᱨᱠᱟᱨ ᱵᱟᱠᱷᱟᱱ ᱠᱮᱱᱫᱨᱚ ᱥᱚᱨᱠᱟᱨ ᱨᱮᱱ ᱜᱮ ᱞᱟᱹᱭ ᱞᱮᱠᱷᱟᱱ ᱦᱚᱱ ᱦᱚᱯᱚᱱ ᱠᱟᱱᱟ ᱵᱚᱱ᱾ ᱟᱫᱚ ᱚᱱᱟ ᱦᱚᱛᱮᱡ ᱛᱮ ᱠᱮᱱᱫᱨᱚ ᱥᱚᱨᱠᱟᱨ ᱟᱨ ᱨᱟᱡᱽᱡᱚ ᱥᱚᱨᱠᱟᱨᱟᱜ ᱡᱟᱦᱟᱸ ᱛᱤᱱᱟᱹᱜ ᱜᱮ ᱠᱟᱹᱢᱤ ᱠᱟᱹᱥᱱᱤ ᱢᱮᱱᱟᱜᱼᱟ, ᱟᱵᱚ ᱴᱷᱮᱱ ᱫᱚ ᱚᱱᱟ ᱥᱮᱴᱮᱨ ᱦᱚᱸ ᱞᱟᱹᱠᱛᱤ ᱠᱟᱱᱟ᱾ ᱟᱵᱚ ᱚᱱᱟ ᱨᱮᱱᱟᱜ ᱯᱷᱟᱭᱫᱟ ᱥᱮ ᱟᱹᱭᱫᱟᱹᱨ ᱞᱮᱠᱟᱛᱮ ᱚᱱᱟ ᱦᱚᱸ ᱧᱟᱢ ᱞᱟᱹᱠᱛᱤ ᱠᱟᱱ ᱛᱟᱵᱚᱱᱟ᱾ ᱢᱮᱱᱠᱷᱟᱱ ᱡᱟᱦᱟᱱ ᱠᱟᱨᱚᱱ ᱛᱮᱜᱮ ᱟᱹᱰᱤ ᱦᱟᱞᱟᱠ ᱨᱮᱜᱮ ᱱᱤᱛᱚᱜ ᱦᱚᱸ ᱢᱮᱱᱟᱜ ᱵᱚᱱᱟ᱾ ᱟᱫᱚ ᱱᱩᱠᱩ ᱚᱠᱚᱭ ᱠᱚ ᱱᱚᱰᱮ ᱠᱷᱚᱱ ᱱᱚᱣᱟ ᱪᱟᱥᱵᱟᱥᱤ ᱦᱟᱱᱟ ᱫᱷᱟᱨᱮ ᱨᱮ ᱵᱟᱹᱫᱽ ᱵᱟᱹᱭᱦᱟᱹᱲ ᱠᱚ ᱢᱮᱱᱟᱜ ᱛᱟᱵᱚᱱᱟ, ᱱᱚᱰᱮ ᱠᱷᱚᱱ ᱦᱤᱡᱩᱜ ᱥᱮᱱᱚᱜ ᱩᱱᱫᱤᱱ ᱚᱠᱟᱴᱟᱜ ᱥᱩᱵᱤᱫᱷᱟ ᱛᱟᱦᱮᱸ ᱞᱮᱱᱟ, ᱚᱱᱟ ᱦᱚᱭᱛᱳ ᱱᱤᱛᱚᱜ ᱵᱟᱝ ᱦᱩᱭᱩᱜ ᱠᱟᱱᱛᱮ ᱟᱯᱮ ᱯᱮ ᱨᱟᱜ ᱨᱚᱫᱷᱚᱱᱚᱜ ᱠᱟᱱᱟ ᱡᱮ ᱱᱚᱝᱠᱟᱛᱮ ᱢᱤᱫᱴᱟᱝ ᱦᱚᱨ ᱛᱟᱦᱮᱸ ᱞᱮᱱᱠᱷᱟᱱ ᱱᱟᱯᱟᱭ ᱠᱚᱜᱼᱟ᱾ ᱟᱫᱚ ᱱᱚᱣᱟ ᱨᱮᱫᱚ ᱟᱵᱚᱨᱮᱱ ᱚᱠᱚᱭ ᱫᱮᱠᱷᱵᱷᱟᱞ ᱠᱚ ᱧᱮᱞᱮᱫ ᱵᱚᱱᱟ ᱠᱚ, ᱟᱵᱚᱭᱟᱜ ᱵᱩᱜᱤ ᱵᱟᱹᱲᱤᱡ ᱚᱠᱚᱭ ᱠᱚ ᱧᱮᱞ ᱨᱮᱱ ᱫᱟᱭᱤᱛᱛᱚ ᱠᱚ ᱦᱟᱛᱟᱣ ᱟᱠᱟᱫᱟ, ᱢᱮᱱᱫᱚ ᱞᱮ ᱵᱤᱰᱤᱳ ᱥᱟᱦᱮᱵᱽ, ᱰᱤᱮᱢ ᱥᱟᱦᱮᱵᱽ, ᱱᱩᱠᱩ ᱦᱚᱸ ᱟᱵᱚᱣᱟᱜ ᱠᱟᱛᱷᱟ ᱫᱚ ᱠᱟᱹᱡ ᱢᱮᱫ ᱞᱩᱛᱩᱨ ᱫᱚᱨᱠᱟᱨ ᱛᱟᱦᱮᱸ ᱞᱮᱱ ᱛᱟᱠᱚᱣᱟ᱾ ᱟᱫᱚ ᱱᱚᱰᱮ ᱚᱠᱚᱭ ᱠᱚᱯᱮ ᱞᱟᱦᱟ ᱠᱷᱚᱱ ᱯᱮ ᱪᱷᱩᱴᱟᱹᱣ ᱟᱠᱟᱱᱟ, ᱱᱚᱣᱟ ᱡᱟᱛᱮ ᱢᱤᱫᱴᱟᱝ ᱦᱚᱨ ᱡᱟᱦᱟᱸ ᱞᱮᱠᱟᱛᱮ ᱵᱮᱱᱟᱜ ᱢᱟ, ᱟᱱᱰᱟᱨᱯᱟᱥ ᱢᱤᱫᱴᱟᱝ ᱵᱮᱱᱟᱜ ᱢᱟ, ᱱᱚᱣᱟ ᱞᱟᱹᱜᱤᱫ ᱛᱮ ᱚᱠᱚᱭ ᱟᱛᱳ ᱦᱚᱲ ᱥᱮ ᱪᱟᱹᱥᱤᱵᱟᱹᱥᱤ ᱠᱚᱯᱮ ᱪᱷᱩᱴᱟᱹᱣ ᱟᱠᱟᱱ ᱛᱟᱵᱚᱱᱟ, ᱱᱩᱠᱩᱣᱟᱜ ᱚᱠᱟ ᱫᱟᱹᱵᱤ ᱞᱮᱠᱟᱛᱮ ᱰᱤᱮᱢ ᱟᱜ ᱠᱟᱛᱷᱟ ᱵᱟᱝ ᱯᱟᱱᱛᱮᱜ ᱠᱟᱱᱟ᱾ ᱰᱤᱮᱢ ᱚᱠᱟ ᱪᱤᱴᱷᱤ ᱮᱢ ᱠᱟᱫᱟᱭ, ᱚᱱᱟ ᱫᱚ ᱟᱯᱮ ᱴᱷᱮᱱ ᱦᱚᱸ ᱥᱟᱱᱟᱢ ᱠᱚᱴᱷᱮᱱ ᱜᱮ ᱢᱮᱱᱟᱜᱼᱟ᱾ ᱚᱱᱟ ᱨᱮᱫᱚ ᱥᱟᱯᱷᱟ ᱥᱟᱺᱦᱤᱡ ᱮ ᱚᱞ ᱠᱟᱫᱟ ᱵᱟᱨᱭᱟ ᱠᱟᱛᱷᱟ ᱜᱮ, ᱡᱮ ᱱᱚᱣᱟ ᱫᱚ ᱱᱚᱰᱮᱱ ᱦᱚᱲ ᱠᱚᱣᱟᱜ ᱫᱚ ᱱᱤᱛᱚᱜ ᱫᱚ ᱱᱚᱣᱟ ᱫᱚ ᱵᱟᱝ ᱞᱟᱹᱠᱛᱤᱜᱼᱟ᱾ ᱟᱫᱚ ᱚᱱᱟᱛᱮ ᱵᱚᱱᱫᱚ ᱨᱮᱱᱟᱜ ᱜᱮ ᱩᱱᱤ ᱫᱚ ᱥᱩᱯᱟᱨᱤᱥ ᱮ ᱮᱢ ᱟᱠᱟᱫᱟ, ᱵᱚᱱᱫᱚ ᱜᱮ ᱡᱟᱛᱮ ᱦᱩᱭᱩᱜ ᱢᱟ᱾ ᱰᱤᱮᱢ ᱚᱱᱟ ᱫᱚ ᱪᱤᱴᱷᱤ ᱚᱞ ᱟᱠᱟᱫᱟ, ᱟᱯᱮ ᱴᱷᱮᱱ ᱦᱚᱸ ᱪᱤᱴᱷᱤ ᱫᱚ ᱢᱮᱱᱟᱜᱼᱟ᱾ ᱟᱫᱚ ᱰᱤᱮᱢ ᱫᱚ ᱦᱮᱡ ᱞᱮᱱᱟᱭ ᱥᱮ ᱵᱟᱝ ᱵᱟᱹᱧ ᱵᱟᱲᱟᱭᱟ, ᱢᱮᱱᱠᱷᱟᱱ ᱱᱚᱰᱮ ᱚᱠᱚᱭ ᱵᱤᱰᱤᱳ ᱢᱮᱱᱟᱭᱟ, ᱩᱱᱤ ᱛᱚ ᱴᱷᱤᱠ ᱥᱟᱺᱦᱤᱡ ᱨᱤᱯᱳᱨᱴ ᱰᱤᱮᱢ ᱮᱢ ᱫᱚᱨᱠᱟᱨ ᱛᱟᱦᱮᱸ ᱞᱮᱱ ᱛᱟᱭᱟ ᱡᱮ ᱱᱚᱰᱮᱱ ᱦᱚᱲ ᱠᱚᱣᱟᱜ ᱱᱩᱱᱟᱹᱜ ᱠᱚ ᱰᱤᱢᱟᱱᱰ ᱮᱫᱟ, ᱥᱮ ᱠᱚ ᱫᱟᱹᱵᱤ ᱠᱚ ᱠᱚᱨᱟᱣ ᱮᱫᱟ, ᱪᱟᱥᱵᱟᱥ ᱞᱟᱹᱜᱤᱫ ᱛᱮ ᱱᱚᱝᱠᱟᱛᱮ ᱡᱩᱫᱤ ᱵᱟᱝ ᱛᱟᱦᱮᱱᱟ ᱱᱚᱣᱟ ᱦᱚᱨ, ᱦᱟᱱᱮ ᱛᱤᱱᱟᱹᱜ 3-4 ᱠᱤᱞᱳᱢᱤᱴᱟᱨ ᱦᱚᱨ ᱟᱹᱪᱩᱨ ᱦᱮᱡ ᱦᱩᱭᱩᱜ ᱛᱟᱠᱚᱣᱟ᱾ ᱮᱵᱚᱝ ᱱᱚᱣᱟ ᱫᱚ ᱥᱚᱢᱚᱭ ᱨᱮᱱᱟᱜ ᱦᱚᱸ ᱢᱤᱫᱴᱟᱝ ᱵᱮᱯᱟᱨ ᱠᱟᱱᱟ ᱟᱨ ᱮᱴᱠᱮᱴᱚᱬᱮ ᱨᱮᱱᱟᱜ ᱦᱚᱸ ᱵᱮᱯᱟᱨ ᱠᱟᱱᱟ᱾ ᱪᱤᱠᱟᱹᱛᱮᱢ ᱪᱟᱞᱟᱜ ᱟᱢ, ᱟᱹᱪᱩᱨ ᱦᱤᱡᱩᱜ ᱟᱢ? ᱟᱨ ᱮᱢᱱᱤ ᱰᱟᱦᱟᱨ ᱛᱟᱦᱮᱸ ᱞᱮᱱᱠᱷᱟᱱ ᱥᱮ ᱥᱚᱢᱟᱱ ᱚᱛ ᱛᱟᱦᱮᱸ ᱞᱮᱱᱠᱷᱟᱱ ᱫᱚ ᱡᱟᱦᱟᱸ ᱞᱮᱠᱟ ᱛᱮᱜᱮ ᱦᱚᱨ ᱵᱮᱱᱟᱜᱼᱟ᱾ ᱢᱮᱱᱠᱷᱟᱱ ᱱᱚᱣᱟ ᱱᱤᱛᱚᱜ ᱚᱠᱟᱴᱟᱜ ᱵᱮᱱᱟᱜ ᱠᱟᱱᱟ ᱛᱷᱟᱨᱰ ᱞᱟᱭᱤᱱ, ᱱᱚᱣᱟ ᱨᱮᱫᱚ ᱥᱟᱨᱟᱫᱤᱱ ᱜᱮ ᱞᱟᱹᱭ ᱞᱮᱠᱷᱟᱱ ᱫᱚ ᱜᱟᱹᱰᱤ ᱦᱮᱡ ᱥᱮᱱᱚᱜᱼᱟ, ᱟᱴᱠᱟᱣ ᱫᱚ ᱵᱟᱝ ᱜᱟᱱᱚᱜᱼᱟ᱾ ᱱᱚᱣᱟ ᱫᱚ ᱮᱠᱵᱟᱨᱮ ᱞᱟᱹᱭ ᱞᱮᱠᱷᱟᱱ ᱫᱚ ᱰᱮᱰᱤᱠᱮᱴᱮᱰ ᱯᱷᱨᱮᱴ ᱠᱚᱨᱤᱰᱳᱨ ᱠᱟᱱᱟ᱾ ᱱᱚᱣᱟ ᱠᱚᱫᱚ ᱰᱮᱰᱤᱠᱮᱴᱮᱰ ᱯᱷᱨᱮᱴ ᱠᱚᱨᱤᱰᱳᱨ ᱫᱚ ᱦᱩᱭᱩᱜ ᱠᱟᱱᱟ ᱡᱟᱛᱮ ᱢᱤᱫ ᱡᱟᱭᱜᱟ ᱠᱷᱚᱱ ᱟᱨ ᱢᱤᱫ ᱡᱟᱭᱜᱟ ᱨᱮ ᱵᱤᱱᱟᱹ ᱛᱤᱸᱜᱩ ᱛᱮ ᱜᱟᱹᱰᱤ ᱥᱮᱴᱮᱨᱚᱜ ᱢᱟ, ᱮᱦᱚᱵ ᱠᱷᱚᱱᱟᱜ ᱢᱩᱪᱟᱹᱫ ᱫᱷᱟᱹᱵᱤᱡ, ᱚᱱᱟ ᱨᱮᱱᱟᱜ ᱢᱤᱫᱴᱟᱝ ᱯᱟᱱᱛᱷᱟ ᱠᱟᱱᱟ ᱱᱚᱣᱟ ᱫᱚ᱾ ᱟᱨ ᱱᱚᱣᱟ ᱫᱚ ᱠᱷᱟᱹᱞᱤ ᱱᱚᱰᱮ ᱮᱠᱞᱟ ᱫᱚ ᱵᱟᱝ, ᱟᱹᱰᱤ ᱡᱟᱭᱜᱟ ᱨᱮᱜᱮ ᱱᱚᱝᱠᱟᱱᱟᱜ ᱠᱟᱹᱢᱤ ᱦᱚᱨᱟ ᱪᱟᱞᱟᱜ ᱠᱟᱱᱟ᱾ ᱟᱫᱚ ᱱᱚᱣᱟ ᱫᱚ ᱢᱤᱫ ᱨᱚᱠᱚᱢ ᱛᱮ ᱞᱟᱹᱭ ᱞᱮᱠᱷᱟᱱ ᱫᱚ ᱰᱤᱯᱟᱨᱴᱢᱮᱱᱴ ᱚᱯᱷ ᱨᱮᱞ ᱨᱮᱱᱟᱜ ᱜᱮ ᱢᱤᱫᱴᱟᱝ ᱞᱟᱦᱟᱱᱛᱤ ᱨᱮᱱᱟᱜ ᱢᱤᱫᱴᱟᱝ ᱪᱤᱱᱦᱟᱹ ᱦᱚᱸ ᱠᱟᱱᱟ᱾ ᱟᱫᱚ ᱚᱱᱟ ᱢᱤᱫᱴᱟᱝ ᱦᱚᱨ ᱦᱚᱛᱮᱡ ᱛᱮ ᱱᱚᱰᱮ ᱫᱚ ᱦᱟᱡᱟᱨ ᱦᱟᱡᱟᱨ ᱱᱚᱰᱮᱱᱟᱜ ᱛᱤᱱᱟᱹᱜ ᱡᱮᱞᱮᱧ ᱛᱮ ᱜᱟᱹᱰᱤ ᱪᱟᱞᱟᱜᱼᱟ, ᱛᱤᱱᱟᱹᱜ ᱥᱟᱺᱜᱤᱧ ᱛᱮ ᱜᱟᱹᱰᱤ ᱪᱟᱞᱟᱜᱼᱟ, ᱜᱚᱴᱟ ᱜᱮ ᱡᱩᱫᱤ ᱢᱤᱫᱴᱟᱝ ᱞᱮᱵᱮᱞ ᱠᱨᱚᱥᱤᱝ ᱛᱟᱦᱮᱱᱟ ᱥᱮ ᱢᱤᱫᱴᱟᱝ ᱜᱮᱴ ᱛᱟᱦᱮᱱᱟ, ᱚᱸᱰᱮ ᱫᱚ ᱱᱩᱱᱟᱹᱜ ᱥᱚᱢᱚᱭ ᱞᱟᱜᱟᱜᱼᱟ, ᱟᱴᱠᱟᱜᱼᱟ, ᱡᱮ ᱚᱱᱟ ᱚᱠᱟ ᱢᱤᱫ ᱫᱤᱱ ᱨᱮᱱᱟᱜ ᱡᱟᱭᱜᱟ ᱵᱟᱨ ᱫᱤᱱ ᱞᱟᱜᱟᱜᱼᱟ ᱥᱮ ᱯᱮ ᱫᱤᱱ ᱞᱟᱜᱟᱜᱼᱟ᱾ ᱟᱫᱚ ᱚᱱᱟ ᱡᱟᱛᱮ ᱟᱞᱚ ᱞᱟᱜᱟᱜ ᱢᱟ, ᱵᱚᱨᱚᱝ 17 ᱚᱠᱴᱳᱵᱚᱨ 2021 ᱢᱟᱹᱦᱤᱛ ᱥᱟᱱᱛᱟᱞᱤ ᱮᱠᱟᱰᱮᱢᱤ ᱨᱮᱱᱟᱜ 2020 ᱥᱮᱨᱢᱟ ᱨᱮᱱᱟᱜ ᱡᱩᱵᱟ ᱯᱩᱨᱚᱥᱠᱟᱨ ᱟᱛᱟᱝ ᱠᱮᱫᱟᱭ ᱡᱩᱣᱟᱹᱱ ᱚᱱᱚᱞᱤᱭᱟᱹ ᱚᱱᱚᱬᱦᱤᱭᱟᱹ ᱚᱧᱡᱚᱞᱤ ᱠᱤᱥᱠᱩ᱾ ᱚᱱᱟ ᱥᱤᱨᱟᱹᱯᱟ ᱪᱟᱯᱟᱞ ᱟᱠᱷᱲᱟ ᱫᱚ ᱦᱩᱭ ᱮᱱᱟ ᱵᱮᱝᱜᱟᱞᱩᱨᱩ ᱨᱮᱱᱟᱜ ᱵᱷᱟᱨᱚᱛᱤᱭᱚ ᱵᱤᱫᱽᱫᱟ ᱵᱷᱚᱵᱚᱱ ᱨᱮ᱾ ᱥᱟᱱᱛᱟᱲᱤ ᱯᱟᱹᱨᱥᱤ ᱥᱟᱶ ᱮᱴᱟᱜ ᱯᱟᱹᱨᱥᱤ ᱨᱮᱱ ᱡᱩᱣᱟᱹᱱ ᱚᱱᱚᱞᱤᱭᱟᱹ ᱚᱱᱚᱬᱦᱤᱭᱟᱹ ᱠᱚᱦᱚᱸ ᱮᱱ ᱦᱤᱞᱚᱜ ᱥᱤᱨᱟᱹᱯᱟ ᱪᱟᱞ ᱠᱟᱛᱮᱫ ᱠᱚ ᱢᱟᱱᱚᱛ ᱠᱮᱫ ᱠᱚᱣᱟ᱾ ᱚᱧᱡᱚᱞᱤ ᱠᱤᱥᱠᱩᱣᱟᱜ ᱚᱲᱟᱜ ᱫᱚ ᱵᱟᱸᱠᱩᱲᱟ ᱡᱮᱞᱟ ᱳᱱᱫᱟ ᱛᱷᱟᱱᱟ ᱫᱟᱱᱟᱨᱚᱰᱤ ᱟᱛᱩ ᱨᱮ᱾ ᱚᱱᱚᱞᱤᱭᱟᱹ ᱚᱱᱚᱬᱦᱤᱭᱟᱹ ᱥᱟᱶ ᱚᱧᱡᱚᱞᱤ ᱫᱚ ᱠᱚᱞᱮᱡᱽ ᱨᱮᱱ ᱥᱟᱱᱛᱟᱞᱤ ᱴᱤᱪᱟᱨ ᱦᱚᱸ ᱠᱟᱱᱟᱭ᱾ ᱵᱟᱲᱟᱭ ᱟᱠᱟᱱᱟ, 2011 ᱥᱟᱞ ᱠᱷᱚᱱ ᱩᱱᱤᱭᱟᱜ ᱚᱞᱵᱮᱞ ᱡᱤᱭᱚᱱ ᱫᱚ᱾ ᱩᱱᱤ ᱚᱞ ᱠᱟᱛᱮᱫ ᱩᱪᱷᱟᱹᱱ ᱟᱠᱟᱫᱟᱭ ᱟᱸᱡᱽᱞᱮ, ᱵᱤᱛ ᱵᱤᱛᱟᱹ ᱚᱱᱚᱬᱦᱮ ᱯᱩᱛᱷᱤ ᱟᱨ ᱤᱯᱤᱞ ᱧᱩᱛᱩᱢ ᱠᱟᱹᱦᱱᱤ ᱯᱩᱛᱷᱤ᱾ ᱩᱱᱤ ᱫᱚ ᱟᱸᱡᱽᱞᱮ ᱯᱩᱛᱷᱤ ᱠᱷᱟᱹᱛᱤᱨ ᱡᱩᱣᱟᱹᱱ ᱚᱱᱚᱞᱤᱭᱟᱹ ᱥᱤᱨᱯᱟᱹ ᱞᱟᱹᱜᱤᱫ ᱫᱚᱭ ᱵᱟᱪᱷᱟᱣ ᱟᱠᱟᱱᱟ᱾ ᱥᱤᱨᱯᱟᱹ ᱟᱛᱟᱝ ᱛᱟᱭᱚᱢ ᱚᱱᱚᱬᱦᱤᱭᱟᱹ ᱟᱭᱟᱜ ᱟᱹᱱᱟᱹᱭᱠᱟᱹᱣ ᱨᱮ ᱥᱚᱫᱚᱨ ᱟᱠᱟᱫᱟᱭ, "ᱟᱹᱰᱤ ᱦᱟᱢᱟᱞ ᱵᱷᱟᱹᱨᱭᱟᱹ ᱞᱟᱫᱮ ᱟᱹᱫᱤᱧ ᱞᱮᱠᱟᱧ ᱟᱹᱭᱠᱟᱹᱣ ᱠᱮᱫᱟ᱾" ᱥᱤᱨᱯᱟᱹ ᱟᱛᱟᱝ ᱠᱷᱟᱹᱛᱤᱨ ᱥᱟᱸᱜᱮ ᱚᱱᱚᱞᱤᱭᱟᱹ ᱥᱟᱶᱦᱮᱫᱤᱭᱟᱹ ᱠᱚ ᱟᱹᱰᱤ ᱥᱟᱸᱜᱮ ᱥᱟᱨᱦᱟᱣ ᱠᱚ ᱪᱟᱞ ᱟᱠᱟᱫᱮᱭᱟ᱾ मैं इसी लोक प्रभाव से कविताएं लिखने लगा। मेरे घर में मेरे पिताजी इतिहास व सांस्कृतिक परंपराओं की समझ रखते हैं। मैंने पहली बार रामचरितमानस जैसा दिव्य ग्रंथ भी इन्हीं के हाथों में देखा। यहीं से मिली प्रेरणा मेरा अवलंब बनी। बाल्यकाल में मेरे मानस पटल पर राजस्थानी की प्राचीन डिंगल शैली ने अनुपम प्रभाव छोड़ा। हिंदी का आदिकालीन रासो काव्य डिंगल का ही एक रूप है। आदरणीय अध्यक्ष महोदय डॉक्टर चंद्रशेखर कुंभार जी, साहित्य अकादमी के आदरणीय सचिव डॉक्टर श्रीनिवास राव जी, क्षेत्रीय सचिव महालिंगम जी, कन्नड़ भाषा के संयोजक महोदय, पुरस्कार से सम्मानित सभी युवा लेखक साथी और आप देवी और सज्जनों, जो मुझको कहना था वो हम सब ने मिलके कह दिया। और वो ये जो नए लेखक हैं, हम इनका स्वागत करते हैं। एक ही बात हमेशा कहनी होती है कि जो नया है, हम उसका स्वागत करें, अभिनंदन करें। और हम उनका अभिनंदन एक बार फिर यहाँ मंच से भी कर रहे हैं। मुझे इस बात की खुशी है कि साहित्य अकेडमी ने मुझको आज अपने इस विशेष समारोह में मुझको आमंत्रित किया। लेकिन मैं सोचता ᱛᱟᱦᱚᱞᱮ ᱠᱟᱹᱡ ᱢᱟᱹᱭ ᱤᱱᱴᱟᱨᱵᱷᱤᱭᱩ ᱞᱮ ᱦᱟᱛᱟᱣᱮᱫ ᱛᱟᱢᱟ᱾ ᱟᱢ ᱫᱚ ᱚᱠᱟ ᱠᱷᱚᱱᱟᱜ ᱮᱢ ᱦᱮᱡ ᱟᱠᱟᱱ ᱛᱟᱵᱚᱣᱟ? ᱦᱮᱸ, ᱡᱚᱦᱟᱨ ᱜᱮ᱾ ᱤᱧ ᱫᱚ ᱟᱹᱛᱩ ᱠᱟᱱᱟᱰᱤᱦᱤ, ᱚᱸᱫᱟ, ᱵᱟᱸᱠᱩᱲᱟ, ᱳᱭᱮᱥᱴ ᱵᱮᱝᱜᱚᱞ ᱠᱷᱚᱱᱤᱧ ᱦᱮᱡ ᱠᱟᱱᱟ᱾ ᱟᱪᱪᱷᱟ, ᱱᱚᱣᱟ ᱫᱚ ᱚᱠᱟ ᱡᱟᱭᱜᱟ ᱱᱚᱣᱟ ᱫᱚ? ᱱᱚᱣᱟ ᱫᱚ ᱵᱮᱝᱜᱟᱞᱳᱨ ᱨᱮᱱᱟᱜ ᱵᱤᱫᱽᱫᱟ ᱵᱷᱚᱵᱚᱱ᱾ ᱟᱨ ᱧᱩᱛᱩᱢ ᱫᱚ? ᱧᱩᱛᱩᱢ ᱫᱚ ᱚᱧᱡᱚᱞᱤ ᱠᱤᱥᱠᱩ᱾ ᱛᱚ ᱛᱮᱦᱮᱧ ᱱᱚᱣᱟ 2020 ᱞᱮᱝᱜᱩᱭᱮᱡᱽ ᱢᱮᱰᱟᱢ? ᱥᱟᱱᱛᱟᱞᱤ᱾ ᱛᱮᱦᱮᱧ ᱱᱚᱣᱟ ᱟᱠᱷᱲᱟ ᱨᱮ ᱟᱢ ᱦᱮᱡ ᱟᱠᱟᱱᱟ, ᱡᱟᱦᱟᱸ ᱫᱚ ᱥᱟᱦᱤᱛᱛᱚ ᱮᱠᱟᱰᱮᱢᱤᱭᱟᱜ ᱡᱩᱣᱟᱹᱱ ᱥᱤᱨᱯᱟᱹ᱾ ᱛᱚ ᱱᱚᱣᱟ ᱥᱤᱨᱯᱟᱹ 2020 ᱥᱟᱞ ᱞᱮᱠᱟᱛᱮ ᱟᱢᱮᱢ ᱧᱟᱢᱮᱫ ᱛᱟᱵᱚᱣᱟ᱾ ᱟᱨ ᱱᱚᱣᱟ ᱫᱚ ᱡᱟᱦᱟᱸ ᱧᱮᱞᱚᱜ ᱠᱟᱱᱟ ᱵᱮᱝᱜᱟᱞᱩᱨᱩ ᱨᱮᱱᱟᱜ ᱵᱷᱟᱨᱚᱛᱤᱭᱚ ᱵᱤᱫᱽᱫᱟ ᱵᱷᱚᱵᱚᱱ ᱦᱚᱞ ᱨᱮ ᱮᱯᱮᱢ ᱪᱟᱯᱟᱞ ᱦᱩᱭᱩᱜ ᱠᱟᱱᱟ᱾ ᱛᱚ ᱟᱢ ᱫᱚ ᱚᱠᱟ ᱯᱟᱦᱴᱟ ᱠᱷᱚᱱᱟᱜ ᱱᱚᱣᱟ ᱥᱤᱨᱯᱟᱹᱢ ᱧᱟᱢ ᱠᱮᱫ ᱛᱟᱵᱚᱱᱟ? ᱦᱮᱸ, ᱤᱧ ᱫᱚ ᱥᱟᱱᱛᱟᱞᱤ ᱠᱷᱚᱱ ᱦᱮᱸ, ᱚᱱᱚᱬᱦᱮ ᱢᱟᱱᱮ ᱯᱩᱛᱷᱤ ᱚᱱᱚᱬᱦᱮ᱾ ᱤᱧ ᱧᱟᱢ ᱠᱮᱫᱟ, ᱟᱸᱡᱽᱞᱮ᱾ ᱟᱸᱡᱽᱞᱮ᱾ 2018 ᱥᱟᱞ ᱨᱮ ᱩᱪᱷᱟᱹᱱ ᱟᱠᱟᱫᱟ᱾ ᱟᱨ 2020 ᱨᱮ ᱱᱚᱣᱟ ᱥᱤᱨᱯᱟᱹᱧ ᱧᱟᱢ ᱠᱮᱫᱟ᱾ ᱟᱨ ᱱᱚᱣᱟ ᱥᱤᱨᱯᱟᱹ ᱧᱟᱢ ᱠᱟᱛᱮ ᱪᱮᱫ ᱞᱮᱠᱟᱢ ᱵᱩᱡᱮᱫ ᱛᱟᱵᱚᱣᱟ? ᱱᱚᱣᱟ ᱥᱤᱨᱯᱟᱹ ᱧᱟᱢ ᱠᱟᱛᱮ ᱵᱚᱛᱚᱨᱤᱧ ᱵᱩᱡᱷᱟᱹᱣ ᱮᱫᱟ ᱡᱮ ᱤᱧ ᱪᱮᱛᱟᱱ ᱨᱮ ᱱᱚᱣᱟ ᱥᱟᱶᱦᱮᱫ ᱪᱮᱛᱟᱱ ᱨᱮᱱᱟᱜ ᱚᱞ ᱵᱮᱞ ᱥᱮ ᱟᱹᱰᱤ ᱟᱭᱢᱟ ᱠᱟᱹᱢᱤ ᱞᱟᱫᱮᱭᱮᱱᱟ᱾ ᱟᱨ ᱦᱟᱯᱮᱱ ᱫᱤᱱ ᱱᱚᱝᱠᱟᱱ ᱠᱟᱹᱢᱤ ᱤᱫᱤ ᱫᱟᱲᱮᱭᱟᱜᱼᱟ, ᱠᱩᱨᱩᱢᱩᱴᱩᱭᱟᱹᱧ᱾ ᱟᱨ ᱱᱚᱣᱟ ᱠᱚ ᱤᱫᱤ ᱠᱟᱛᱮ ᱜᱮ ᱵᱚᱛᱚᱨᱤᱧ ᱵᱩᱡᱷᱟᱹᱣ ᱮᱫᱟ ᱡᱮ ᱱᱚᱣᱟ ᱠᱚ ᱡᱟᱛᱮ ᱟᱨᱚ ᱦᱟᱯᱮᱱ ᱫᱤᱱᱤᱧ ᱠᱟᱹᱢᱤ ᱫᱟᱲᱮᱭᱟᱜᱼᱟ ᱥᱮ ᱵᱟᱝ᱾ ᱟᱨ ᱢᱤᱫ ᱵᱟᱨᱭᱟ ᱠᱩᱠᱞᱤ, ᱡᱮ ᱱᱚᱣᱟ ᱡᱟᱦᱟᱸ ᱛᱮᱦᱮᱧ ᱮᱣᱟᱨᱰ ᱮᱢ ᱧᱟᱢ ᱠᱮᱫ ᱛᱟᱵᱚᱱᱟ ᱚᱱᱚᱬᱦᱮ ᱯᱟᱦᱴᱟ ᱠᱷᱚᱱ, ᱛᱚ ᱱᱚᱣᱟ ᱵᱟᱫ ᱠᱟᱛᱮ ᱟᱨᱚ ᱪᱮᱫ ᱠᱚᱢ ᱚᱞᱮᱫ ᱛᱟᱵᱚᱱᱟ? ᱟᱸᱡᱽᱞᱮ ᱯᱳᱭᱞᱳ ᱯᱩᱛᱷᱤ 2018 ᱨᱮ, ᱟᱨ ᱢᱤᱫ ᱵᱤᱛᱟᱹᱧ ᱚᱞ ᱟᱠᱟᱫᱟ᱾ ᱚᱱᱟ ᱫᱚ ᱪᱮᱫ ᱯᱩᱛᱷᱤ ᱠᱟᱱᱟ? 2020 ᱨᱮ᱾ ᱚᱱᱟ ᱫᱚ ᱦᱟᱭᱠᱩ, ᱡᱟᱯᱟᱱᱤᱥ ᱯᱮ ᱞᱟᱭᱤᱱ ᱨᱮᱱᱟᱜ ᱚᱱᱚᱬᱦᱮ ᱠᱚ᱾ ᱟᱪᱪᱷᱟ᱾ ᱟᱨ ᱚᱱᱟ ᱦᱟᱭᱠᱩ ᱥᱮ ᱡᱟᱯᱟᱱᱤᱥ ᱡᱟᱦᱟᱸ ᱢᱤᱫ ᱵᱤᱛᱟᱹ ᱯᱩᱛᱷᱤ, ᱚᱱᱟ ᱫᱚ ᱯᱮ ᱞᱟᱭᱤᱱ ᱛᱮ, ᱢᱤᱫᱴᱮᱡ ᱞᱟᱹᱴᱩ ᱚᱱᱚᱬᱦᱮ ᱨᱮᱱᱟᱜ ᱯᱮ ᱞᱟᱭᱤᱱ ᱛᱮᱜᱮ ᱚᱱᱟ ᱨᱮᱱᱟᱜ ᱥᱟᱨ ᱥᱚᱝᱠᱷᱮᱯ ᱡᱟᱦᱟᱸ ᱫᱚ ᱚᱱᱟ ᱨᱮᱱᱟᱜ ᱵᱩᱡᱷᱟᱹᱜᱼᱟ᱾ ᱟᱨ ᱚᱱᱟ ᱛᱟᱭᱚᱢ ᱤᱧ ᱟᱨ ᱢᱤᱫᱴᱮᱡ ᱤᱧ ᱩᱪᱷᱟᱹᱱ ᱠᱮᱫᱟ, ᱚᱱᱟ ᱫᱚ ᱯᱟᱹᱨᱥᱤ, ᱚᱱᱟ ᱫᱚ ᱥᱟᱱᱛᱟᱲᱤ ᱛᱮ ᱚᱞ ᱯᱟᱲᱦᱟᱣ ᱡᱚᱛᱚ ᱦᱚᱲ ᱵᱚᱱ ᱥᱮᱬᱟ ᱫᱟᱲᱮᱭᱟᱜ ᱢᱟ᱾ ᱟᱨ ᱚᱱᱟ ᱯᱩᱛᱷᱤ ᱫᱚ ᱵᱤᱱ ᱜᱚᱱᱚᱝ᱾ ᱪᱷᱚᱛᱨᱤᱥᱜᱚᱲ ᱨᱮᱱᱟᱜ ᱡᱚᱥᱯᱩᱨ ᱨᱮ ᱯᱟᱨᱚᱢᱮᱱ 15 ᱚᱠᱴᱳᱵᱚᱨ 2021 ᱢᱟᱹᱦᱤᱛ ᱦᱤᱞᱳᱜ ᱟᱹᱫᱤᱵᱟᱹᱥᱤ ᱫᱟᱸᱥᱟᱭ ᱮᱱᱮᱡ ᱫᱚᱞ ᱠᱚ ᱪᱮᱛᱟᱱ ᱚᱢᱟᱱᱚᱵᱤᱠ ᱵᱮᱯᱚᱨᱳᱣᱟ ᱵᱷᱟᱵᱽᱛᱮ ᱜᱟᱹᱰᱤ ᱪᱟᱞᱟᱣ ᱠᱟᱛᱮ ᱟᱹᱫᱤᱵᱟᱹᱥᱤ ᱠᱚ ᱜᱚᱡ ᱠᱮᱫ ᱠᱚ ᱯᱨᱚᱛᱤᱵᱟᱫ ᱛᱮ ᱟᱨ ᱚᱱᱟ ᱱᱤᱨᱜᱷᱤᱱ ᱜᱚᱡ ᱜᱷᱚᱴᱚᱱᱟ ᱥᱟᱶ ᱡᱚᱲᱟᱣ ᱛᱮᱱ ᱵᱤᱨᱩᱫᱽ ᱨᱮ ᱯᱩᱨᱱᱚ ᱛᱚᱫᱚᱱᱛᱚ ᱠᱟᱛᱮ ᱟᱹᱰᱤ ᱩᱥᱟᱹᱨᱟ ᱜᱨᱮᱯᱛᱟᱨ ᱟᱨ ᱧᱮᱞ ᱡᱚᱝ ᱞᱮᱠᱟ ᱠᱚᱰᱨᱟ ᱥᱟᱹᱥᱛᱤ ᱫᱟᱹᱵᱤ ᱛᱮ ᱵᱟᱡᱟᱣ ᱟᱠᱟᱱ ᱦᱚᱲ ᱟᱨ ᱚᱲᱟᱜ ᱦᱚᱲ ᱠᱚ ᱥᱚᱨᱠᱟᱨᱤ ᱵᱷᱟᱵᱽᱛᱮ 25 ᱞᱟᱠᱷ ᱟᱨ ᱜᱩᱨ ᱟᱠᱟᱱ ᱜᱷᱟᱨᱚᱸᱡᱽ ᱦᱚᱲ ᱫᱚ 50 ᱞᱟᱠᱷ ᱴᱟᱠᱟ ᱠᱟᱛᱮ ᱠᱷᱚᱛᱤᱯᱩᱨᱚᱱ ᱮᱢ ᱨᱮᱱᱟᱜ ᱫᱟᱹᱵᱤ ᱛᱮ ᱡᱟᱹᱯᱩᱫ ᱫᱟᱜ ᱡᱟᱹᱲᱤ ᱛᱩᱞᱩᱡ ᱜᱮ ᱠᱳᱵᱷᱤᱰ ᱟᱹᱨᱤ ᱛᱟᱞᱟᱛᱮ ᱯᱚᱥᱪᱤᱢ ᱵᱚᱝᱜᱚ ᱯᱚᱱᱚᱛ ᱨᱮᱱᱟᱜ ᱡᱚᱛᱚ ᱡᱮᱞᱟ ᱟᱨ ᱵᱞᱚᱠ ᱠᱚᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱥᱩᱯᱨᱤᱢᱳ ᱱᱤᱛᱭᱟᱱᱚᱱᱫᱚ ᱦᱮᱢᱵᱽᱨᱚᱢ ᱟᱨ ᱯᱚᱥᱪᱤᱢ ᱵᱚᱝᱜᱚ ᱯᱚᱱᱚᱛ ᱯᱟᱨᱜᱟᱱᱟ ᱨᱚᱵᱤᱱ ᱴᱩᱰᱩᱣᱟᱜ ᱟᱹᱭᱩᱨ ᱛᱮ ᱟᱹᱰᱤ ᱵᱟᱹᱲᱤᱡ ᱜᱚᱡ ᱜᱷᱚᱴᱚᱱᱟ ᱨᱮᱱᱟᱜ ᱫᱷᱤᱠᱠᱟᱨ ᱵᱟᱰᱟᱭ ᱦᱚᱪᱚ ᱠᱟᱛᱮ ᱵᱤᱠᱠᱷᱳᱵᱷ ᱟᱨ ᱵᱤᱠᱠᱷᱳᱵᱷ ᱢᱤᱪᱷᱤᱞ ᱦᱩᱭ ᱮᱱᱟ 17 ᱚᱠᱴᱳᱵᱚᱨ 2021 ᱢᱟᱹᱦᱤᱛ ᱦᱤᱞᱳᱜ᱾ ᱱᱚᱣᱟ ᱵᱟᱹᱲᱤᱡ ᱜᱚᱡ ᱜᱷᱚᱴᱚᱱᱟ ᱞᱟᱹᱜᱤᱫ ᱢᱚᱦᱚᱞ ᱛᱚᱨᱚᱯ ᱠᱷᱚᱱ ᱪᱷᱚᱛᱨᱤᱥᱜᱚᱲ ᱥᱚᱨᱠᱟᱨ ᱟᱨ ᱯᱩᱞᱤᱥ ᱯᱨᱚᱥᱟᱥᱚᱱ ᱫᱷᱤᱠᱠᱟᱨ ᱵᱟᱰᱟᱭ ᱦᱚᱪᱚ ᱦᱩᱭ ᱟᱠᱟᱱᱟ᱾ ᱢᱚᱦᱚᱞ ᱯᱟᱦᱴᱟ ᱠᱷᱚᱱ ᱵᱟᱰᱟᱭ ᱦᱚᱪᱚ ᱦᱩᱭ ᱟᱠᱟᱱᱟ ᱡᱮ ᱡᱩᱫᱤ ᱫᱟᱹᱵᱤ ᱠᱚ ᱪᱷᱚᱛᱨᱤᱥᱜᱚᱲ ᱥᱚᱨᱠᱟᱨ ᱟᱨ ᱯᱩᱞᱤᱥ ᱵᱟᱝᱠᱤᱱ ᱜᱩᱨᱩᱛᱛᱚᱣᱟᱜᱼᱟ ᱥᱮ ᱢᱟᱱᱱᱚᱛᱟ ᱵᱟᱹᱠᱤᱱ ᱮᱢᱟ, ᱛᱟᱦᱚᱞᱮ ᱠᱷᱟᱱ ᱛᱟᱭᱚᱢ ᱫᱟᱨᱟᱢ ᱵᱷᱟᱨᱚᱛ ᱨᱮᱱᱟᱜ ᱡᱚᱛᱚ ᱯᱚᱱᱚᱛ ᱨᱮᱱᱟᱜ ᱥᱟᱱᱟᱢ ᱯᱚᱱᱚᱛ ᱨᱮ ᱟᱹᱰᱤ ᱢᱟᱨᱟᱝ ᱚᱠᱛᱮ ᱟᱱᱫᱳᱞᱚᱱ ᱮᱛᱚᱦᱚᱵᱚᱜᱼᱟ᱾ ᱟᱹᱫᱤᱵᱟᱹᱥᱤ ᱠᱚ ᱪᱮᱛᱟᱱ ᱱᱚᱝᱠᱟᱱ ᱜᱷᱚᱴᱚᱱᱟ ᱟᱨ ᱦᱩᱭ ᱞᱮᱱᱠᱷᱟᱱ ᱛᱟᱭᱚᱢ ᱫᱟᱨᱟᱢ ᱫᱚᱥᱟᱨ ᱦᱩᱞ ᱨᱮᱱᱟᱜ ᱦᱩᱸᱥᱤᱭᱟᱹᱨ ᱮᱢ ᱦᱩᱭ ᱟᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ᱾ ᱡᱷᱟᱲᱜᱨᱟᱢ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ ᱡᱤᱛᱠᱟᱹᱨ! ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱫᱤᱥᱚᱢ ᱯᱟᱨᱜᱟᱱᱟ ᱵᱟᱵᱟ ᱢᱟᱱᱚᱛᱟᱱ ᱱᱤᱛᱭᱟᱱᱚᱱᱫᱚ ᱦᱮᱢᱵᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱫᱤᱥᱚᱢ ᱯᱟᱨᱜᱟᱱᱟ ᱵᱟᱵᱟ ᱢᱟᱱᱚᱛᱟᱱ ᱱᱤᱛᱭᱟᱱᱚᱱᱫᱚ ᱦᱮᱢᱵᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱚᱱᱚᱛ ᱯᱟᱨᱜᱟᱱᱟ ᱵᱟᱵᱟ ᱢᱟᱱᱚᱛᱟᱱ ᱨᱚᱵᱤᱱ ᱴᱩᱰᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱚᱱᱚᱛ ᱯᱟᱨᱜᱟᱱᱟ ᱵᱟᱵᱟ ᱢᱟᱱᱚᱛᱟᱱ ᱨᱚᱵᱤᱱ ᱴᱩᱰᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱩᱞᱩᱠ ᱯᱟᱨᱜᱟᱱᱟ ᱵᱟᱵᱟ ᱢᱟᱱᱚᱛᱟᱱ ᱨᱚᱜᱷᱩᱱᱟᱛᱷ ᱦᱟᱸᱥᱫᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱟᱨᱜᱟᱱᱟ ᱵᱟᱵᱟ ᱠᱚᱣᱟᱜ, ᱢᱟᱹᱡᱷᱤ ᱵᱟᱵᱟ ᱠᱚᱣᱟᱜ ᱡᱩᱢᱤᱫ ᱫᱟᱲᱮ ᱡᱤᱛᱠᱟᱹᱨ᱾ ᱡᱤᱛᱠᱟᱹᱨ, ᱡᱤᱛᱠᱟᱹᱨ᱾ ᱪᱷᱚᱛᱨᱤᱥᱜᱚᱲ ᱡᱚᱥᱯᱩᱨ ᱟᱹᱫᱤᱵᱟᱹᱥᱤদের হত্যাকারীদের দৃষ্টান্তমূলক শাস্তি চাই। শাস্তি চাই, শাস্তি চাই। ছত্তিশগড় সরকার ও পুলিশ প্রশাসনকে জানাই ধিক, ধিক, ধিক্কার। ধিক, ধিক, ধিক্কার। টালবাহানা দেখিয়ে হত্যাকারীদের প্রশ্রয় দেওয়া যায় না, যাবে না। যায় না, যাবে না। আদিবাসীদের ওপর নির্মম অত্যাচার মানছি না, মানব না। মানছি না, মানব না। মাঝি বাবা, পারগানা বাবার বিরুদ্ধে প্রশাসনিক অনৈতিক কার্যকলাপ বন্ধ করতে হবে। করতে হবে, করতে হবে। আদিবাসী নারী জাতির সম্মান রক্ষার জন্য ভারত জাকাত মাঝি পারগানা মহল লড়ছে, লড়বে। লড়ছে, লড়বে। আজকের এই শান্তিপূর্ণ বিক্ষোভ মিছিলে দলে দলে যোগ দিন। যোগ দিন, যোগ দিন। আদিবাসীদের উপর অত্যাচারের বিরুদ্ধে ভারত জাকাত মাঝি পারগানা মহল লড়ছে, লড়বে। লড়ছে, লড়বে। ছত্তিশগড়ের জশপুরের অমানবিক কর্মকাণ্ডকে জানাই ধিক, ধিক, ধিক্কার। ধিক, ধিক, ধিক্কার। ᱟᱯᱱᱟᱨ ᱚᱲᱟᱜ ᱫᱩᱣᱟᱹᱨ ᱡᱟᱣᱜᱮ ᱥᱟᱯᱷᱟ ᱥᱟᱹᱯᱷᱤ ᱵᱚᱱ ᱫᱚᱦᱚᱭᱟ᱾ ᱥᱮᱛᱟᱜ ᱞᱮᱱᱠᱷᱟᱱ ᱜᱮ ᱡᱚᱜ ᱥᱟᱯᱷᱟ ᱠᱟᱛᱮ ᱜᱮᱪᱚ ᱜᱩᱨᱤᱡᱟᱵᱚᱱ᱾ ᱚᱱᱠᱟ ᱞᱮᱠᱟᱜᱮ ᱟᱯᱱᱟᱨ ᱦᱚᱨᱚᱜ ᱵᱟᱸᱫᱮ ᱦᱚᱸ ᱱᱟᱥᱮ ᱢᱟᱹᱭᱞᱟᱹ ᱞᱮᱱᱠᱷᱟᱱ ᱜᱮᱵᱚᱱ ᱥᱟᱯᱷᱟᱭᱮᱫ ᱠᱟᱱᱟ᱾ ᱢᱮᱱᱠᱷᱟᱱ ᱢᱤᱫ ᱵᱟᱨ ᱟᱛᱳ ᱠᱚᱨᱮ ᱧᱮᱞᱚᱜᱚᱜ ᱠᱟᱱᱟ, ᱢᱟᱹᱡᱷᱤ ᱛᱷᱟᱱ ᱥᱮ ᱫᱷᱚᱨᱚᱢ ᱴᱷᱟᱹᱭ ᱵᱟᱝᱵᱚᱱ ᱥᱟᱯᱷᱟ ᱫᱚᱦᱚᱭᱮᱫᱟ᱾ ᱱᱚᱣᱟᱛᱮ ᱪᱮᱫ ᱥᱚᱫᱚᱨᱚᱜ ᱠᱟᱱᱟ? ᱟᱹᱰᱤ ᱡᱟᱭᱜᱟ ᱠᱚᱨᱮ ᱡᱟᱦᱮᱨ ᱛᱷᱟᱱ ᱵᱮᱫᱚᱠᱷᱚᱞᱚᱜ ᱠᱟᱱ ᱨᱮᱱᱟᱜ ᱪᱤᱛᱟᱹᱨ ᱧᱮᱞ ᱟᱠᱟᱱᱟ᱾ ᱡᱷᱟᱲᱠᱷᱚᱸᱰ ᱯᱚᱱᱚᱛ ᱨᱮᱱᱟᱜ ᱥᱟᱦᱮᱵᱽᱜᱚᱸᱡᱽ ᱡᱮᱞᱟ ᱵᱷᱚᱜᱽᱱᱟᱰᱤᱦᱤ ᱯᱟᱸᱪᱠᱟᱴᱟᱭᱟ ᱥᱚᱦᱤᱫ ᱞᱮᱱ ᱴᱷᱟᱹᱭ ᱥᱟᱯᱷᱟ ᱥᱟᱹᱯᱷᱤ ᱫᱚᱦᱚᱭ ᱞᱟᱹᱜᱤᱫ ᱫᱟᱜ ᱛᱮᱠᱚ ᱟᱹᱨᱩᱵ ᱠᱮᱫᱟ᱾ ᱡᱟᱣᱜᱮ ᱱᱚᱝᱠᱟ ᱜᱮ ᱫᱚᱦᱚ ᱟᱹᱜᱩᱭᱮᱫ ᱠᱟᱱᱟ ᱠᱚ, ᱪᱮᱫᱟᱜ ᱥᱮ ᱜᱚᱴᱟ ᱵᱷᱟᱨᱚᱛ ᱫᱤᱥᱚᱢ ᱨᱮᱱ ᱛᱟᱢᱟᱢ ᱟᱹᱫᱤᱵᱟᱹᱥᱤ ᱠᱚ ᱥᱚᱦᱤᱫ ᱴᱷᱟᱹᱭ ᱫᱚᱨᱥᱚᱱ ᱟᱨ ᱢᱟᱱ ᱢᱟᱱᱚᱛ ᱥᱚᱫᱚᱨ ᱞᱟᱹᱜᱤᱫ ᱠᱚ ᱪᱟᱞᱟᱜ ᱠᱟᱱᱟ᱾ ᱡᱟ ᱫᱤᱱ ᱞᱮᱠᱟᱜᱮ ᱪᱟᱞᱟᱣᱮᱱ 17 ᱚᱠᱴᱳᱵᱚᱨ 2021 ᱦᱤᱞᱳᱜ ᱥᱤᱫᱩ ᱠᱟᱹᱱᱦᱩ ᱵᱚᱝᱥᱚᱫᱷᱚᱨ ᱜᱷᱟᱨᱚᱸᱡᱽ ᱨᱮᱱ ᱢᱚᱱᱰᱚᱞ ᱢᱩᱨᱢᱩ, ᱨᱩᱯᱪᱟᱸᱫᱽ ᱢᱩᱨᱢᱩ, ᱢᱚᱱᱳᱡᱽ ᱦᱟᱸᱥᱫᱟ, ᱦᱚᱨᱤ ᱦᱟᱸᱥᱫᱟ, ᱵᱮᱴᱠᱟ ᱴᱩᱰᱩ, ᱥᱩᱯᱷᱚᱞ ᱱᱤᱢᱟᱹ, ᱪᱚᱱᱫᱨᱚ ᱢᱩᱨᱢᱩ ᱮᱢᱟᱱ ᱥᱚᱦᱤᱫ ᱴᱷᱟᱹᱭ ᱥᱟᱯᱷᱟ ᱠᱮᱫᱟ ᱠᱚ᱾ ᱫᱤᱥᱚᱢ ᱞᱟᱹᱜᱤᱫ ᱡᱤᱣᱤ ᱠᱚ ᱟᱞᱟᱭ ᱠᱮᱫ, ᱥᱚᱱᱚᱛ ᱢᱟᱭᱟᱢ ᱠᱚ ᱟᱹᱛᱩ ᱠᱮᱫ ᱠᱚᱣᱟ ᱴᱷᱟᱹᱭ ᱨᱟᱹᱠᱷᱤ ᱡᱚᱜᱟᱣ ᱞᱟᱹᱜᱤᱫ᱾ ᱱᱤᱛ ᱦᱟᱹᱵᱤᱡ ᱛᱮᱦᱚᱸ ᱥᱚᱨᱠᱟᱨ ᱯᱟᱦᱴᱟ ᱠᱷᱚᱱ ᱠᱟᱹᱢᱤᱭᱟᱹ ᱵᱟᱝ ᱠᱚ ᱫᱚᱦᱚ ᱟᱠᱟᱫ ᱠᱚᱣᱟ᱾ ᱱᱩᱱ ᱫᱤᱱ ᱵᱟᱝ ᱦᱩᱭ ᱞᱮᱱᱟ, ᱮᱸᱰᱮᱠᱷᱟᱱ ᱛᱤᱥ ᱥᱚᱨᱠᱟᱨ ᱯᱟᱦᱴᱟ ᱠᱷᱚᱱ ᱦᱩᱞᱜᱟᱹᱨᱤᱭᱟᱹ ᱠᱚ ᱞᱟᱹᱜᱤᱫ ᱦᱩᱫᱤᱥ ᱡᱟᱱᱟᱢᱟᱭᱟ, ᱱᱚᱝᱠᱟᱱ ᱟᱹᱰᱤ ᱜᱟᱱ ᱠᱩᱠᱞᱤ ᱨᱟᱠᱟᱵ ᱦᱤᱡᱩᱜ ᱠᱟᱱᱟ᱾ ᱵᱷᱚᱜᱽᱱᱟᱰᱤᱦᱤ ᱠᱷᱚᱱ ᱥᱟᱹᱜᱩᱱ ᱠᱷᱚᱵᱚᱨᱤᱭᱟᱹ ᱢᱚᱱᱰᱚᱞ ᱢᱩᱨᱢᱩ᱾ तो तुम क्या हुआ? कुछ नहीं हुआ। ᱦᱟᱯᱳᱭ, ᱦᱟᱯᱳᱭ, ᱦᱟᱯᱳᱭ᱾ ᱯᱟᱨ ᱥᱟᱱᱰᱮ, ᱢᱟᱱᱮ ᱢᱟᱹᱦᱱᱟᱹ ᱨᱮᱱᱟᱜ ᱯᱟᱹᱦᱤᱞ ᱥᱟᱱᱰᱮ ᱫᱚ ᱢᱚᱛᱞᱚᱵ ᱮᱠᱫᱚᱢ ᱡᱟᱹᱨᱩᱲ ᱜᱮᱭᱟ ᱵᱚᱞᱮ, ᱵᱩᱡᱷᱟᱹᱣ? ᱚᱠᱚᱭ ᱠᱚᱫᱚ ᱜᱤᱫᱽᱨᱟᱹ ᱵᱤᱫᱟᱹᱞ ᱨᱮᱜᱮ ᱟᱹᱰᱤ ᱥᱟᱸᱜᱮ ᱦᱚᱲ ᱵᱚᱱ ᱩᱨᱩᱢ ᱜᱚᱫ ᱠᱚᱣᱟ, ᱚᱠᱚᱭ ᱠᱚᱫᱚ ᱜᱚᱡ ᱵᱤᱫᱟᱹᱞ ᱦᱟᱹᱵᱤᱡ ᱛᱮᱦᱚᱸ ᱵᱟᱝ ᱵᱚᱱ ᱩᱨᱩᱢ ᱫᱟᱲᱮᱭᱟᱠᱚᱣᱟ, ᱟᱨ ᱚᱠᱚᱭ ᱠᱚᱵᱚᱱ ᱩᱨᱩᱢᱮᱫ ᱠᱚᱫᱚ ᱜᱤᱫᱽᱨᱟᱹ ᱵᱤᱫᱟᱹᱞ ᱠᱷᱚᱱ ᱟᱹᱰᱤ ᱩᱛᱟᱹᱨ ᱜᱩᱱ ᱠᱚ ᱥᱚᱫᱚᱨ ᱫᱟᱲᱮᱭᱟᱠᱟᱫᱟ, ᱚᱠᱟ ᱜᱩᱱ ᱫᱚ ᱦᱟᱨᱟ ᱠᱟᱛᱮ ᱦᱟᱲᱟᱢᱚᱜ ᱦᱟᱹᱵᱤᱡ ᱦᱚᱸ ᱟᱭᱢᱟ ᱦᱚᱲ ᱜᱮ ᱵᱟᱝ ᱵᱚᱱ ᱩᱫᱩᱜ ᱥᱚᱫᱚᱨ ᱫᱟᱲᱮᱭᱟᱠᱟᱫᱟ᱾ ᱚᱱᱠᱟᱱ ᱢᱤᱫ ᱢᱟᱹᱭᱟᱜ ᱡᱤᱭᱚᱱ ᱠᱟᱛᱷᱟ, ᱦᱟᱯᱮᱱ ᱩᱭᱦᱟᱹᱨ ᱵᱷᱟᱵᱽᱱᱟ ᱠᱟᱛᱷᱟ ᱵᱚᱱ ᱟᱸᱡᱚᱢᱟ᱾ ᱩᱱᱤ ᱢᱟᱹᱭ ᱞᱟᱝᱛᱤᱛᱤ ᱠᱤᱥᱠᱩ, ᱚᱠᱚᱭ ᱫᱚ ᱟᱭᱟᱜ ᱚᱞᱚᱜ ᱯᱟᱲᱦᱟᱣ ᱡᱤᱭᱚᱱ ᱥᱟᱶ ᱥᱮᱨᱮᱧ ᱠᱟᱹᱨᱤᱜᱚᱞ, ᱥᱮᱨᱮᱧ ᱨᱩᱥᱤᱠᱤᱭᱟᱹ ᱞᱮᱠᱟᱛᱮ ᱧᱩᱛᱩᱢᱮ ᱦᱟᱹᱨ ᱟᱠᱟᱫᱟ᱾ ᱥᱟᱨ ᱥᱟᱹᱜᱩᱱ ᱴᱤᱵᱷᱤ ᱧᱮᱧᱮᱞ ᱠᱟᱱ ᱥᱟᱱᱟᱢ ᱠᱚᱜᱮ ᱥᱟᱹᱜᱩᱱ ᱡᱚᱦᱟᱨ ᱵᱟᱲᱟᱭ ᱦᱚᱪᱚ ᱦᱩᱭᱩᱜ ᱠᱟᱱᱟ᱾ ᱱᱤᱛ ᱫᱚ ᱢᱮᱱᱟᱜ ᱟᱠᱟᱫ ᱵᱚᱱᱟ ᱥᱟᱨ ᱥᱟᱹᱜᱩᱱ ᱥᱴᱩᱰᱤᱭᱳ ᱨᱮ᱾ ᱱᱚᱰᱮ ᱢᱤᱫᱴᱟᱝ ᱢᱟᱹᱭ ᱵᱚᱱ ᱧᱟᱢ ᱟᱠᱟᱫᱮᱭᱟ᱾ ᱩᱱᱤ ᱢᱟᱹᱭ ᱥᱟᱶ ᱵᱚᱱ ᱩᱯᱨᱩᱢᱚᱜᱼᱟ ᱵᱚᱱ ᱟᱨ ᱩᱱᱤᱭᱟᱜ ᱠᱟᱹᱴᱤᱡ ᱡᱤᱭᱚᱱ ᱟᱨ ᱦᱟᱯᱮᱱ ᱡᱤᱭᱚᱱ ᱱᱤᱭᱮ ᱢᱤᱫ ᱵᱟᱨ ᱠᱟᱛᱷᱟ ᱵᱚᱱ ᱟᱸᱡᱚᱢᱟᱵᱚᱱ᱾ ᱢᱟᱹᱭ, ᱟᱢᱟᱜ ᱧᱩᱛᱩᱢ ᱫᱚ? ᱞᱟᱝᱛᱤᱛᱤ ᱠᱤᱥᱠᱩ᱾ ᱦᱮᱸ, ᱟᱢ ᱫᱚ ᱞᱟᱝᱛᱤᱛᱤ ᱠᱤᱥᱠᱩ ᱛᱟᱵᱚᱱ᱾ ᱟᱢᱟᱝ ᱟᱛᱳ ᱚᱲᱟᱜ ᱫᱚ ᱚᱠᱟᱨᱮ? ᱟᱛᱳ ᱚᱲᱟᱜ ᱫᱚ ᱢᱟᱞᱫᱟ, ᱦᱚᱵᱤᱵᱽᱯᱩᱨ ᱛᱷᱟᱱᱟ, ᱠᱟᱨᱟᱢᱴᱚᱞᱟ᱾ ᱟᱢ ᱵᱟᱵᱟᱣᱟᱜ ᱧᱩᱛᱩᱢ ᱫᱚ? ᱫᱤᱞᱤᱯ ᱠᱤᱥᱠᱩ᱾ ᱜᱚᱜᱚ ᱫᱚ? ᱢᱚᱫᱷᱩᱢᱤᱛᱟ ᱢᱟᱨᱰᱤ᱾ ᱛᱤᱱ ᱵᱚᱭᱦᱟᱜ ᱟᱯᱮ? ᱤᱧ ᱫᱚ ᱟᱨ ᱢᱤᱫ ᱵᱚᱭᱦᱟ ᱢᱮᱱᱟᱭᱟ, ᱱᱩᱢᱮᱞ ᱠᱤᱥᱠᱩ᱾ ᱟᱪᱪᱷᱟ, ᱟᱹᱰᱤ ᱱᱟᱯᱟᱭ᱾ ᱟᱢ ᱫᱚ, ᱢᱟᱱᱮ ᱢᱟᱢᱟ ᱚᱲᱟᱜ ᱫᱚ ᱚᱠᱟ ᱨᱮ ᱛᱟᱢ? ᱢᱟᱢᱟ ᱚᱲᱟᱜ ᱫᱚ ᱢᱩᱨᱥᱤᱫᱟᱵᱟᱫᱽ᱾ ᱢᱩᱨᱥᱤᱫᱟᱵᱟᱫᱽ ᱨᱮ ᱵᱟᱝ? ᱟᱫᱚ ᱱᱮᱛᱟᱨ ᱫᱚ ᱚᱠᱟ ᱨᱮᱯᱮ ᱛᱟᱦᱮᱱᱟ? ᱱᱮᱛᱟᱨ ᱫᱚ ᱩᱛᱛᱚᱨ ᱫᱤᱱᱟᱡᱽᱯᱩᱨ, ᱠᱟᱞᱤᱭᱟᱜᱚᱸᱡᱽ᱾ ᱟᱫᱚ ᱟᱢ ᱫᱚ ᱠᱟᱹᱴᱤᱡ ᱵᱤᱫᱟᱹᱞ ᱫᱚ ᱚᱠᱟᱨᱮ ᱯᱟᱨᱚᱢ ᱟᱠᱟᱱ ᱛᱟᱢᱟ? ᱚᱠᱟᱨᱮᱢ ᱡᱟᱱᱟᱢ ᱟᱠᱟᱱᱟ ᱥᱮ ᱚᱠᱟᱨᱮᱢ ᱦᱟᱨᱟᱣ ᱟᱠᱟᱱᱟ? ᱡᱟᱱᱟᱢ ᱫᱚ ᱢᱩᱨᱥᱤᱫᱟᱵᱟᱫᱽ ᱨᱮ ᱤᱧᱟᱹᱜ᱾ ᱚᱸᱰᱮ 2-3 ᱵᱚᱪᱷᱚᱨᱤᱧ ᱛᱟᱦᱮᱸ ᱠᱟᱱᱟ᱾ ᱟᱫᱚ ᱚᱱᱟ ᱛᱟᱭᱚᱢ, ᱢᱟᱱᱮ ᱪᱟᱹᱠᱨᱤ ᱛᱟᱭᱚᱢ ᱱᱚᱰᱟ ᱩᱛᱛᱚᱨ ᱫᱤᱱᱟᱡᱽᱯᱩᱨ ᱨᱮ᱾ ᱟᱢ ᱵᱟᱵᱟ ᱪᱟᱹᱠᱨᱤ ᱥᱩᱛᱨᱚ ᱛᱮ? ᱦᱮᱸ, ᱪᱟᱹᱠᱨᱤ ᱥᱩᱛᱨᱚ ᱛᱮ ᱩᱛᱛᱚᱨ ᱫᱤᱱᱟᱡᱽᱯᱩᱨ ᱨᱮ ᱥᱮᱱ ᱮᱱᱟ᱾ ᱟᱫᱚ ᱚᱸᱰᱮ ᱜᱮ ᱱᱤᱛ ᱦᱚᱸ ᱛᱟᱦᱮᱸ ᱦᱩᱭᱩᱜ ᱠᱟᱱᱟ᱾ ᱟᱢ ᱫᱚ ᱮᱢᱱᱤ ᱯᱨᱟᱭᱢᱟᱨᱤ ᱛᱷᱚᱠ ᱫᱚ ᱚᱠᱟᱨᱮᱢ ᱯᱟᱲᱦᱟᱣ ᱟᱠᱟᱱᱟ? ᱠᱟᱞᱤᱭᱟᱜᱚᱸᱡᱽ ᱨᱮ, ᱩᱛᱛᱚᱨ ᱫᱤᱱᱟᱡᱽᱯᱩᱨ ᱨᱮ᱾ ᱟᱨ ᱥᱮᱠᱮᱱᱰᱟᱨᱤ ᱦᱚᱸ ᱚᱸᱰᱮ ᱜᱮ? ᱦᱮᱸ, ᱚᱸᱰᱮ ᱜᱮ᱾ ᱟᱪᱪᱷᱟ, ᱟᱢ ᱫᱚ ᱱᱚᱜᱼᱚᱭ ᱥᱮᱨᱮᱧ ᱞᱟᱭᱤᱱ ᱨᱮᱢ ᱦᱮᱡ ᱮᱱᱟ, ᱱᱚᱣᱟ ᱫᱚ ᱚᱠᱟᱛᱮ, ᱟᱢᱟᱜ ᱢᱚᱱᱮ ᱠᱷᱚᱱ ᱜᱮ ᱥᱮ ᱟᱢ ᱵᱟᱵᱟ ᱛᱟᱹᱠᱤᱱᱟᱜ, ᱜᱚᱜᱚ ᱛᱟᱹᱠᱤᱱᱟᱜ ᱤᱪᱪᱷᱟᱹ ᱛᱮ, ᱪᱮᱫ ᱞᱮᱠᱟᱛᱮ? ᱤᱧ ᱫᱚ ᱢᱟᱱᱮ ᱥᱮᱨᱮᱧ ᱫᱚ ᱮᱢᱱᱤᱧ ᱥᱮᱨᱮᱧᱮᱫ ᱛᱟᱦᱮᱱᱟ ᱚᱲᱟᱜ ᱠᱚᱨᱮ ᱜᱮ, ᱵᱟᱵᱟ ᱥᱟᱛᱮ ᱜᱚᱜᱚ ᱥᱟᱛᱮ ᱥᱟᱱᱛᱟᱲᱤ ᱥᱮᱨᱮᱧ ᱜᱮ᱾ ᱟᱫᱚ ᱵᱟᱵᱟᱭ ᱢᱮᱱ ᱠᱮᱫᱟ ᱡᱮ ᱠᱞᱟᱥᱤᱠᱮᱞ ᱪᱮᱫ ᱨᱮᱭᱟᱜ ᱫᱚᱨᱠᱟᱨ ᱢᱮᱱᱟᱜᱼᱟ, ᱟᱨ ᱚᱱᱠᱟ ᱥᱟᱱᱛᱟᱲᱤ ᱨᱮᱱ ᱢᱟᱱᱮ ᱜᱨᱟᱢᱟᱨ ᱥᱮ ᱠᱞᱟᱥᱤᱠᱮᱞ ᱴᱤᱪᱟᱨ ᱫᱚ ᱩᱱ ᱚᱠᱛᱚ ᱫᱚ ᱵᱟᱝ ᱠᱚ ᱛᱟᱦᱮᱸ ᱠᱟᱱᱟ, ᱟᱫᱚ ᱚᱱᱟᱛᱮ ᱠᱞᱟᱥᱤᱠᱮᱞ ᱪᱮᱫ ᱦᱩᱭᱱᱟ᱾ ᱟᱪᱪᱷᱟ, ᱟᱹᱰᱤ ᱱᱟᱯᱟᱭ᱾ ᱦᱚᱸᱜᱼᱚᱭ ᱛᱚ ᱟᱢ ᱫᱚ ᱥᱮᱨᱮᱧ ᱮᱢ ᱵᱟᱲᱟᱭᱟ, ᱥᱮᱨᱮᱧ ᱥᱟᱶᱛᱮ ᱟᱨ ᱪᱮᱫ ᱠᱚ, ᱟᱸᱠᱟᱣ ᱠᱚ, ᱠᱷᱮᱞ ᱠᱚ, ᱱᱚᱝᱠᱟᱱ ᱪᱮᱫ ᱠᱚᱢ ᱠᱩᱥᱤᱭᱟᱜᱼᱟ? ᱦᱮᱸ, ᱤᱧ ᱫᱚ ᱡᱚᱛᱚ ᱜᱤᱧ ᱠᱚᱨᱟᱣᱮᱫ ᱛᱟᱦᱮᱱᱟ, ᱢᱟᱱᱮ ᱟᱨᱴ, ᱛᱟᱨᱯᱚᱨ ᱮᱱᱮᱡ, ᱱᱟᱴᱚᱠ, ᱠᱚᱢᱯᱤᱭᱩᱴᱟᱨ ᱱᱟᱴᱚᱠ ᱵᱟᱨᱭᱟᱧ ᱠᱚᱨᱟᱣ ᱠᱟᱫᱟ᱾ ᱟᱪᱪᱷᱟ᱾ ᱟᱫᱚ ᱱᱤᱛᱚᱜ ᱫᱚ ᱠᱷᱟᱹᱞᱤ ᱥᱮᱨᱮᱧ ᱜᱮ᱾ ᱱᱤᱛᱚᱜ ᱫᱚ ᱠᱷᱟᱹᱞᱤ ᱥᱮᱨᱮᱧ ᱜᱮᱢ ᱠᱚᱨᱟᱣ ᱮᱫᱟ, ᱵᱟᱝ? ᱟᱹᱰᱤ ᱟᱵᱟᱨ ᱠᱮᱨᱮᱴᱮ ᱦᱚᱸᱧ ᱠᱚᱨᱟᱣᱮᱫ ᱛᱟᱦᱮᱱᱟ᱾ ᱟᱫᱚ ᱠᱮᱨᱮᱴᱮ ᱦᱚᱸᱢ ᱠᱚᱨᱟᱣᱮᱫ ᱛᱟᱦᱮᱱᱟ? ᱦᱮᱸ᱾ ᱵᱟᱦ, ᱟᱫᱚ ᱱᱤᱛ ᱫᱚ ᱚᱱᱟ ᱠᱚᱫᱚ ᱠᱚᱢ ᱧᱚᱜ ᱠᱟᱛᱮ ᱱᱤᱛ ᱫᱚ ᱯᱟᱲᱦᱟᱣ ᱟᱨ ᱥᱮᱨᱮᱧ ᱜᱮ᱾ ᱯᱟᱲᱦᱟᱣ ᱟᱨ ᱥᱮᱨᱮᱧ ᱜᱮ᱾ ᱟᱫᱚ ᱟᱢ ᱫᱚ ᱱᱚᱜᱼᱚᱭ ᱥᱮᱨᱮᱧ ᱪᱷᱟᱰᱟ ᱟᱨ ᱮᱢᱱᱤ ᱮᱴᱟᱜ ᱪᱮᱫ ᱠᱚ, ᱢᱟᱱᱮ ᱮᱢᱱᱤ ᱡᱟᱦᱟᱸ ᱮᱱᱮᱡ ᱠᱚ ᱪᱮᱫ ᱞᱮᱠᱟᱢ ᱠᱩᱥᱤᱭᱟᱜᱼᱟ? ᱮᱱᱮᱡ ᱠᱚᱫᱚᱢ ᱵᱟᱰᱟᱭᱟ ᱥᱮ ᱵᱟᱝ? ᱦᱮᱸ, ᱵᱟᱰᱟᱭ ᱜᱮ, ᱵᱟᱰᱟᱭ ᱵᱟᱝ ᱫᱚ ᱵᱟᱝ᱾ ᱟᱫᱚ ᱵᱟᱹᱧ ᱮᱱᱮᱡ ᱵᱟᱲᱟ ᱚᱱᱟ ᱜᱮ᱾ ᱵᱟᱝ, ᱩᱱᱟᱹᱜ ᱫᱚ ᱵᱟᱢ ᱮᱱᱮᱡ ᱵᱟᱲᱟ, ᱛᱟᱭ ᱛᱚ? ᱦᱮᱸ᱾ ᱟᱢ ᱫᱚ ᱱᱚᱜᱼᱚᱭ ᱥᱮᱨᱮᱧ ᱛᱚ, ᱱᱤᱡᱮ ᱥᱮᱨᱮᱧ ᱞᱮᱠᱷᱟᱱ ᱦᱚᱲᱟᱜ ᱥᱮᱨᱮᱧ ᱦᱚᱸ ᱟᱸᱡᱚᱢ ᱥᱟᱱᱟᱣᱟ ᱛᱚ, ᱟᱸᱡᱚᱢ ᱥᱮᱬᱟ ᱞᱟᱹᱜᱤᱫ ᱦᱚᱸ ᱥᱮᱬᱟ᱾ ᱟᱫᱚ ᱚᱠᱚᱭ ᱠᱚᱣᱟᱜ ᱥᱮᱨᱮᱧ ᱠᱚᱢ ᱠᱩᱥᱤᱭᱟᱜᱼᱟ ᱟᱢ ᱫᱚ? ᱥᱮᱨᱮᱧ ᱥᱟᱱᱛᱟᱲᱤ ᱠᱚ ᱢᱚᱫᱽᱫᱷᱮ ᱨᱮᱫᱚ ᱡᱚᱛᱚ ᱦᱚᱲᱟᱜ ᱜᱮ ᱠᱚᱢ ᱵᱮᱥᱤ, ᱥᱤᱝᱨᱟᱹᱭ ᱥᱚᱨᱮᱱ, ᱛᱟᱨᱯᱚᱨ ᱥᱩᱥᱚᱢᱟ ᱦᱮᱢᱵᱨᱚᱢ, ᱨᱚᱛᱷᱤᱱ ᱠᱤᱥᱠᱩ, ᱡᱚᱛᱚ ᱦᱚᱲᱟᱜ ᱜᱮ᱾ ᱟᱫᱚ ᱱᱮᱛᱟᱨ ᱫᱚ ᱟᱢ ᱫᱚ ᱢᱚᱴᱟᱢᱩᱴᱤ ᱡᱟᱦᱟᱸ ᱡᱟᱱᱟᱢ ᱥᱟᱞᱟᱜ ᱜᱩᱱ ᱛᱟᱢ ᱫᱚ ᱩᱛᱛᱚᱨ ᱵᱚᱝᱜᱚ ᱨᱮᱱᱟᱜ ᱥᱮᱨᱮᱧ ᱥᱟᱶ, ᱱᱮᱛᱟᱨ ᱫᱚᱠᱠᱷᱤᱱ ᱵᱚᱝᱜᱚ ᱠᱚᱨᱮ ᱦᱚᱸ ᱫᱚᱢᱮᱢ ᱥᱮᱨᱮᱧ ᱦᱤᱡᱩᱜ ᱠᱟᱱᱟ᱾ ᱟᱫᱚ ᱱᱚᱛᱮᱱ ᱠᱚᱣᱟᱜ ᱦᱚᱲ ᱠᱚᱣᱟᱜ ᱪᱟᱦᱤᱫᱟ ᱪᱮᱫ ᱞᱮᱠᱟ? ᱟᱢ ᱱᱚᱛᱮᱱᱟᱜ ᱮᱢ ᱥᱮᱨᱮᱧᱟ ᱥᱮ ᱚᱱᱠᱟ ᱪᱮᱫ ᱞᱮᱠᱟ ᱠᱚ ᱢᱮᱛᱟᱢᱟ ᱟᱢ ᱥᱮᱨᱮᱧ? ᱱᱚᱛᱮᱱ ᱠᱚ ᱦᱚᱲ ᱚᱵᱚᱥᱥᱳᱭ ᱠᱚ ᱢᱮᱛᱟᱹᱧᱟ ᱱᱚᱛᱮᱱᱟᱜ ᱥᱮᱨᱮᱧ, ᱟᱫᱚ ᱪᱮᱥᱴᱟᱭᱟ ᱱᱚᱛᱮᱱᱟᱜ ᱞᱮᱠᱟ ᱦᱚᱸ᱾ ᱟᱫᱚ ᱱᱚᱜᱼᱚᱭ ᱛᱚ ᱟᱢ ᱫᱚ ᱱᱚᱜᱼᱚᱭ ᱮᱱᱮᱡ ᱥᱮᱨᱮᱧ, ᱯᱟᱲᱦᱟᱣ ᱪᱷᱟᱲᱟ ᱮᱢᱱᱤ ᱟᱢᱟᱜ ᱮᱴᱟᱜ ᱠᱩᱥᱤ ᱠᱚ, ᱧᱩ ᱡᱚᱢ ᱠᱚᱨᱮ ᱪᱮᱫ ᱠᱚ ᱠᱩᱥᱤᱭᱟᱜᱼᱟ ᱟᱢ ᱫᱚ? ᱧᱩ ᱡᱚᱢ ᱠᱚᱨᱮ ᱩᱱᱟᱹᱜ ᱤᱱᱴᱟᱨᱮᱥᱴ ᱵᱟᱹᱱᱩᱜᱼᱟ᱾ ᱡᱮ ᱤᱧ ᱡᱤᱞ ᱯᱤᱴᱷᱟᱹ ᱥᱮ ᱱᱚᱝᱠᱟ? ᱦᱮᱸ, ᱡᱤᱞ ᱯᱤᱴᱷᱟᱹ ᱫᱚ ᱠᱩᱥᱤᱭᱟᱜ ᱜᱤᱭᱟᱹᱧ᱾ ᱫᱚᱢ ᱠᱩᱥᱤᱭᱟᱜᱼᱟ ᱵᱟᱝ? ᱦᱮᱸ᱾ ᱵᱟᱦ, ᱟᱹᱰᱤ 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 ᱱᱟᱯᱟᱭ᱾ ᱟᱨ ᱢᱚᱴᱟᱢᱩᱴᱤ ᱟᱢ ᱥᱮᱨᱮᱧ ᱤᱫᱤ ᱠᱟᱛᱮᱫ ᱦᱟᱯᱮᱱ ᱪᱮᱫ ᱠᱚ ᱩᱭᱦᱟᱹᱨ ᱵᱷᱟᱵᱽᱱᱟ ᱦᱮᱱᱟᱜ ᱛᱟᱢᱟ? ᱪᱮᱫ ᱠᱚᱢ ᱪᱤᱠᱟ ᱤᱪᱪᱷᱟᱹ ᱦᱮᱱᱟᱜ ᱛᱟᱢᱟ? ᱟᱢ ᱥᱮᱨᱮᱧ ᱠᱟᱛᱮᱫ ᱡᱟᱦᱟᱱᱟᱜ ᱢᱤᱫᱴᱟᱝ ᱫᱚ ᱴᱟᱨᱜᱮᱴ ᱦᱮᱱᱟᱜ ᱛᱚ ᱡᱮ ᱤᱧ ᱤᱱᱥᱴᱤᱴᱤᱭᱩᱴ ᱤᱧ ᱵᱮᱱᱟᱣᱟ ᱥᱮ ᱥᱮᱨᱮᱧ ᱨᱮᱱ ᱢᱟᱪᱮᱫ ᱤᱧ ᱵᱮᱱᱟᱣᱟ ᱥᱮ ᱥᱟᱱᱛᱟᱲ ᱥᱮᱨᱮᱧ ᱤᱧ ᱨᱤᱥᱟᱨᱪᱟ, ᱱᱚᱝᱠᱟᱱᱟᱜ ᱩᱭᱦᱟᱹᱨ ᱵᱷᱟᱵᱽᱱᱟ, ᱥᱮ ᱤᱧ ᱢᱤᱫᱴᱟᱝ ᱤᱱᱥᱴᱤᱴᱤᱭᱩᱴ ᱵᱮᱱᱟᱣ ᱠᱟᱛᱮᱫ ᱦᱟᱯᱮᱱ ᱤᱧ ᱠᱚᱨᱟᱣ, ᱟᱨᱦᱚᱧ ᱥᱮᱬᱟ ᱦᱚᱪᱚ ᱠᱚᱣᱟ, ᱱᱚᱝᱠᱟᱱᱟᱜ ᱪᱤᱱᱛᱟᱹ ᱵᱷᱟᱵᱽᱱᱟ? ᱢᱮᱱᱟᱜ ᱜᱮᱭᱟ᱾ ᱢᱟᱱᱮ ᱢᱤᱫᱴᱮᱱ ᱨᱩᱴ ᱛᱟᱦᱮᱱ ᱡᱟᱹᱨᱩᱲᱟ, ᱢᱤᱫᱴᱮᱱ ᱛᱷᱤᱭᱳᱨᱤ᱾ ᱟᱫᱚ ᱚᱱᱠᱟᱱ ᱡᱩᱫᱤ ᱤᱧᱤᱧ ᱛᱮᱭᱟᱨ ᱫᱟᱲᱮᱭᱟᱜᱼᱟ ᱥᱮ ᱦᱟᱯᱮᱱ ᱫᱤᱱ ᱨᱮᱱ ᱱᱤᱭᱟᱹ ᱱᱮᱠᱥᱴ ᱡᱮᱱᱟᱨᱮᱥᱚᱱ ᱡᱟᱦᱟᱸᱭ, ᱚᱱᱟ ᱛᱷᱤᱭᱳᱨᱤ ᱥᱮ ᱚᱱᱟ ᱜᱨᱟᱢᱟᱨ ᱤᱧ ᱮᱢ ᱦᱚᱴᱚ ᱟᱠᱚᱣᱟ, ᱛᱟᱦᱚᱞᱮ ᱱᱟᱯᱟᱭᱟ᱾ ᱦᱮᱸ, ᱱᱟᱯᱟᱭ᱾ ᱟᱨ ᱮᱢᱱᱤ ᱦᱟᱯᱮᱱ ᱱᱤᱡᱮᱥᱥᱚ ᱢᱟᱱᱮ ᱤᱭᱟᱹ ᱞᱮᱠᱟᱛᱮ, ᱯᱨᱚᱯᱷᱮᱥᱚᱱ ᱞᱮᱠᱟ ᱥᱮ ᱮᱢᱵᱤᱥᱚᱱ ᱪᱮᱫ ᱦᱮᱱᱟᱜ ᱛᱟᱢᱟ? ᱪᱤᱞᱤᱢ ᱦᱩᱭᱩᱜᱼᱟ ᱟᱢ? ᱯᱨᱚᱯᱷᱮᱥᱚᱱ ᱞᱮᱠᱟ ᱛᱮᱫᱚ ᱤᱧᱟᱹᱜ ᱫᱚ ᱤᱧᱡᱤᱱᱤᱭᱟᱨᱤᱝ ᱞᱟᱭᱤᱱ ᱥᱮᱫ ᱥᱮᱱᱚᱜ ᱤᱪᱪᱷᱟᱹ ᱢᱮᱱᱟᱜᱼᱟ᱾ ᱟᱪᱪᱷᱟ᱾ ᱟᱫᱚ ᱧᱮᱞ ᱦᱩᱭᱩᱜ ᱠᱟᱱᱟ᱾ ᱦᱮᱸ, ᱟᱹᱰᱤ ᱱᱟᱯᱟᱭ᱾ ᱟᱨ ᱱᱚᱜᱼᱚᱭ ᱛᱚ, ᱢᱚᱴᱟᱢᱩᱴᱤ ᱱᱤᱛ ᱛᱮᱦᱮᱧ ᱜᱟᱯᱟ ᱛᱚ ᱫᱚᱢᱮ ᱠᱚ ᱥᱮᱨᱮᱧ ᱫᱟ, ᱤᱭᱩᱴᱤᱭᱩᱵᱽ ᱨᱮᱱᱟᱜ ᱫᱚᱢᱮ ᱵᱟᱡᱟᱨ᱾ ᱱᱚᱣᱟ ᱠᱚ ᱫᱤᱥᱟᱹ ᱠᱟᱛᱮ ᱟᱢ ᱪᱮᱫ ᱮᱢ ᱞᱟᱹᱭᱟ ᱡᱮ ᱱᱚᱣᱟ ᱠᱚ ᱛᱮ ᱥᱮᱨᱮᱧ ᱟᱵᱚᱣᱟᱜ ᱮᱱᱮᱡ ᱥᱮᱨᱮᱧ ᱮ ᱵᱟᱧᱪᱟᱣ ᱫᱚᱦᱚ ᱫᱟᱲᱮᱭᱟᱜᱼᱟᱭ ᱥᱮ ᱟᱵᱚ ᱮᱠᱵᱟᱨᱮ ᱟᱵᱚ ᱡᱟᱦᱟᱸ ᱟᱠᱷᱲᱟ ᱨᱮ ᱥᱮᱨᱮᱧ ᱠᱟᱛᱮ ᱟᱵᱚᱣᱟᱜ ᱞᱟᱠᱪᱟᱨ ᱮ ᱵᱟᱧᱪᱟᱣ ᱫᱟᱲᱮᱭᱟᱜᱼᱟ? ᱵᱟᱱᱟᱨ ᱜᱮ ᱞᱟᱹᱠᱛᱤ ᱢᱮᱱᱟᱜᱼᱟ᱾ ᱵᱟᱱᱟᱨ ᱜᱮ ᱞᱟᱹᱠᱛᱤ ᱦᱮᱱᱟᱜᱼᱟ᱾ ᱪᱮᱫᱟᱜ ᱵᱟᱝ ᱥᱮ ᱱᱤᱛᱚᱜ ᱫᱚ ᱧᱮᱞᱚᱜ ᱠᱟᱱᱟ ᱡᱮ ᱢᱚᱴᱟᱢᱩᱴᱤ ᱟᱵᱚᱣᱟᱜ ᱟᱠᱷᱲᱟ ᱨᱮᱱᱟᱜ ᱫᱚ ᱟᱠᱷᱲᱟ ᱞᱮᱠᱟ, ᱟᱨ ᱡᱟᱦᱟᱸ ᱫᱚ ᱥᱳᱥᱟᱞ ᱢᱤᱰᱤᱭᱟ ᱥᱮ ᱤᱭᱩᱴᱤᱭᱩᱵᱽ ᱫᱚ ᱚᱱᱟ ᱫᱷᱟᱹᱨᱛᱤ ᱨᱮᱱ ᱦᱚᱲᱮ ᱧᱮᱞ ᱦᱚᱪᱚ, ᱚᱱᱟ ᱦᱚᱸ ᱢᱤᱫᱴᱟᱝ ᱡᱟᱭᱜᱟ ᱠᱟᱱ ᱚᱱᱟ ᱦᱚᱸ ᱜᱮᱭᱟ᱾ ᱞᱟᱹᱠᱛᱤ ᱜᱮᱭᱟ, ᱦᱮᱸ᱾ ᱚᱱᱟ ᱦᱚᱸ ᱞᱟᱹᱠᱛᱤ ᱜᱮᱭᱟ᱾ ᱟᱪᱪᱷᱟ, ᱟᱹᱰᱤ ᱱᱟᱯᱟᱭ ᱢᱟᱹᱭ᱾ ᱟᱨ ᱡᱟᱦᱟᱸ ᱠᱚ ᱪᱮᱫ ᱠᱚ ᱞᱟᱹᱭ ᱫᱟᱠᱚ, ᱟᱢ ᱞᱮᱠᱟᱱ ᱵᱤᱴᱤ ᱛᱟᱠᱚ, ᱢᱟᱹᱭ ᱛᱟᱠᱚ ᱟᱨᱦᱚᱸ ᱡᱟᱦᱟᱸᱭ ᱠᱚ ᱥᱮᱨᱮᱧ ᱠᱚ ᱠᱩᱥᱤᱭᱟᱜᱼᱟ, ᱥᱮᱨᱮᱧ ᱥᱟᱱᱟᱭᱮᱫ ᱠᱚᱣᱟ, ᱩᱱᱠᱩ ᱫᱤᱥᱟᱹ ᱠᱟᱛᱮ ᱡᱟᱦᱟᱱᱟᱜ ᱞᱟᱹᱭ ᱵᱩᱡᱷᱟᱹᱣᱮᱫ ᱢᱮᱭᱟ? ᱩᱱᱠᱩ ᱫᱚ ᱡᱮ ᱟᱯᱮ ᱦᱚᱸ ᱥᱮᱨᱮᱧ ᱯᱮ, ᱟᱵᱚ ᱡᱟᱦᱟᱸ ᱥᱮᱨᱮᱧ ᱫᱚ ᱟᱵᱚᱣᱟᱜ ᱴᱨᱮᱰᱤᱥᱚᱱ ᱵᱟᱧᱪᱟᱣ ᱠᱟᱛᱮ ᱡᱚᱛᱚ ᱞᱮᱠᱟᱱ ᱜᱮ ᱥᱮᱨᱮᱧ ᱯᱮ, ᱴᱨᱮᱰᱤᱥᱚᱱ ᱜᱮ ᱵᱟᱧᱪᱟᱣ ᱫᱚᱦᱚᱭ ᱯᱮ, ᱢᱚᱰᱟᱨᱱ ᱯᱮ ᱥᱮᱨᱮᱧ ᱠᱮ ᱡᱟᱦᱟᱸ ᱠᱚᱜᱮ, ᱴᱨᱮᱰᱤᱥᱚᱱ ᱫᱚ ᱨᱮᱦᱮᱫ ᱠᱟᱱᱟ, ᱨᱮᱦᱮᱫ ᱫᱚ ᱟᱞᱚ ᱯᱮ ᱦᱤᱲᱤᱧᱟ᱾ ᱮᱠᱫᱚᱢ᱾ ᱦᱮᱸ, ᱟᱹᱰᱤ ᱟᱨ ᱚᱱᱟ ᱥᱟᱶ ᱚᱞᱚᱜ ᱯᱟᱲᱦᱟᱣ ᱢᱟ ᱢᱮᱱᱟᱜ ᱜᱮ᱾ ᱢᱮᱱᱟᱜ ᱜᱮᱭᱟ, ᱦᱳᱭ᱾ ᱟᱹᱰᱤ ᱱᱟᱯᱟᱭ᱾ ᱱᱚᱝᱠᱟ ᱜᱮ ᱱᱟᱯᱟᱭ ᱥᱮᱨᱮᱧ ᱤᱫᱤ ᱛᱟᱵᱚᱱ ᱢᱮ ᱟᱨ ᱟᱹᱰᱤ ᱢᱟᱨᱟᱝ ᱦᱟᱨᱟ ᱠᱚᱜ ᱛᱟᱵᱚᱱ ᱢᱮ᱾ ᱴᱷᱤᱠ ᱜᱮᱭᱟ ᱵᱤᱴᱤ, ᱱᱟᱯᱟᱭ ᱛᱟᱦᱮᱱ ᱢᱮ, ᱦᱳᱭ᱾ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾